ᱦᱮᱸ ᱱᱟ ᱵᱟᱹᱦᱩ᱾ ᱦᱳᱭ ᱨᱩᱯᱟᱹᱞᱤ᱾ ᱛᱮᱦᱮᱧ ᱫᱚ ᱱᱟ ᱪᱮᱫ ᱠᱚᱢ ᱦᱟᱛᱟᱣ ᱡᱚᱝᱟ ᱵᱟᱡᱟᱨ ᱨᱮ? ᱪᱮᱫ ᱵᱟ? ᱦᱳᱭ? ᱚᱱᱟ ᱞᱤᱯᱥᱴᱤᱠ ᱠᱟᱹᱴᱤᱡ ᱪᱟᱵᱟ ᱟᱠᱟᱱᱟ, ᱚᱱᱟ ᱫᱟᱢ ᱡᱚᱜᱟᱜ ᱤᱧ ᱦᱟᱛᱟᱣ ᱵᱟᱲᱟᱭᱟ, ᱡᱮᱢᱛᱤ ᱞᱩᱴᱤ ᱠᱷᱚᱱ ᱟᱞᱚ ᱪᱷᱟᱰᱟᱜ ᱢᱟ᱾ ᱡᱚᱢᱮᱫ ᱟᱹᱧ ᱡᱚᱠᱷᱚᱱ ᱱᱚᱣᱟ, ᱦᱮᱸ᱾ ᱟᱨ ᱱᱚᱣᱟ ᱢᱟ ᱪᱷᱟᱰᱟᱜ ᱠᱟᱱ ᱛᱤᱧᱟ ᱚᱱᱟ ᱵᱟᱲᱟᱭ᱾ ᱡᱚᱢ ᱢᱮᱥᱟᱭ ᱮᱢ ᱵᱟ? ᱟᱨ ᱵᱟᱪᱩ ᱛᱟ᱾ ᱚᱱᱟ ᱠᱷᱟᱹᱛᱤᱨ ᱞᱮ ᱫᱟᱢ ᱧᱚᱜᱟᱜ ᱤᱧ ᱦᱟᱛᱟᱣ ᱠᱷᱟᱱ ᱡᱮᱢᱛᱤ ᱦᱮᱸ᱾ ᱞᱩᱴᱤ ᱠᱷᱚᱱ ᱟᱞᱚ ᱚᱪᱚᱜᱚᱜ ᱢᱟ ᱚᱱᱠᱟᱱᱟᱜ᱾ ᱚ ᱦᱚᱸ᱾ ᱟᱨ ᱯᱟᱸᱡᱚᱱ ᱢᱤᱫᱴᱤᱡ ᱤᱧ ᱦᱟᱛᱟᱣ ᱱᱚᱣᱟ, ᱚᱱᱟ ᱵᱚᱦᱚᱜ ᱴᱷᱮᱱ ᱚᱱᱟ ᱡᱷᱩᱱᱠᱟᱹ ᱧᱩᱨ ᱟᱠᱟᱱ ᱛᱤᱧᱟ ᱥᱮ, ᱦᱮᱸ᱾ ᱟᱫᱚ ᱚᱱᱟ ᱯᱟᱸᱡᱚᱱ ᱢᱤᱫᱴᱤᱡ ᱤᱧ ᱦᱟᱛᱟᱣ ᱛᱟᱨᱟ ᱧᱚᱜᱼᱟ, ᱵᱮᱥ ᱡᱚᱜᱟᱜ, ᱪᱚᱨᱚᱠ ᱵᱮᱥ ᱡᱚᱜᱟᱜ᱾ ᱡᱚᱜᱟᱜ ᱵᱟ? ᱟᱨ ᱟᱢ ᱫᱚ ᱪᱮᱫ ᱠᱚᱢ ᱦᱟᱛᱟᱣᱟ? ᱤᱧ ᱵᱟ? ᱦᱮᱸ? ᱤᱧ ᱫᱚ ᱚᱱᱟ ᱢᱤᱫᱴᱟᱝ ᱠᱳᱴ ᱤᱧ ᱦᱟᱛᱟᱣ ᱡᱚᱝᱟ᱾ ᱠᱳᱴ? ᱦᱳᱭ᱾ ᱨᱟᱵᱟᱝ ᱫᱤᱱ ᱛᱚ ᱱᱚᱜᱼᱚᱭ ᱦᱳᱭ, ᱦᱳᱭ᱾ ᱨᱟᱵᱟᱝ ᱨᱟᱵᱟᱝ ᱵᱩᱡᱷᱟᱹᱜ ᱠᱟᱱᱟ ᱥᱮ, ᱚᱱᱟᱛᱮ ᱠᱳᱴ ᱢᱤᱫᱴᱮᱱ ᱦᱟᱛᱟᱣ ᱡᱚᱝᱟ᱾ ᱮᱱᱟ ᱤᱧ ᱦᱚᱸ ᱛᱚᱵᱮ ᱢᱤᱫᱴᱮᱱ ᱜᱟᱱᱤᱧ ᱦᱟᱛᱟᱣ ᱡᱚᱝᱟ᱾ ᱱᱚᱣᱟ ᱵᱞᱟᱣᱩᱡᱽ ᱛᱮ ᱥᱮ ᱵᱟᱝ ᱴᱟᱨᱦᱟᱜ ᱠᱟᱱᱟ ᱨᱟᱵᱟᱝ ᱵᱟᱲᱟᱭᱟᱢ᱾ ᱦᱳᱭ, ᱯᱟᱨᱟ᱾ ᱚᱱᱟ ᱠᱷᱟᱹᱛᱤᱨ ᱚᱱᱠᱟᱱᱟᱜ ᱠᱳᱴ᱾ ᱟᱨ ᱤᱭᱟᱹ, ᱮᱱᱟ ᱢᱩᱫᱟᱹᱢ ᱢᱤᱫᱴᱮᱱ ᱤᱧ ᱦᱟᱛᱟᱣ ᱛᱟᱨᱟ ᱡᱚᱝᱟ, ᱮᱠᱷᱮᱱ ᱥᱟᱹᱨᱤ ᱜᱮ ᱛᱤ᱾ ᱱᱟ ᱯᱩᱨᱟᱹ ᱮᱠᱷᱮᱱ ᱛᱤ ᱛᱟᱢ᱾ ᱦᱮᱸ᱾ ᱢᱩᱫᱟᱹᱢ ᱦᱚᱸ ᱵᱟᱹᱱᱩᱜᱼᱟ᱾ ᱥᱟᱠᱚᱢ ᱫᱚ ᱟᱹᱰᱤ ᱪᱚᱨᱚᱠ ᱪᱚᱨᱚᱠ ᱦᱳᱭ, ᱥᱟᱠᱚᱢ ᱫᱚ ᱟᱹᱰᱤ ᱪᱮᱦᱨᱟ ᱪᱮᱦᱨᱟ ᱢᱮᱱᱟᱜ ᱛᱟᱢᱟ᱾ ᱦᱳᱭ, ᱪᱚᱞᱚ ᱞᱟᱝ ᱛᱚᱵᱮ ᱫᱮᱞᱟ ᱞᱟᱝ᱾ ᱪᱚᱞᱚ ᱞᱟᱝ᱾ ᱞᱚᱜᱚᱱ, ᱞᱚᱜᱚᱱ᱾ ᱦᱮᱸ ᱱᱟ ᱵᱟᱹᱵᱩ, ᱱᱚᱜᱼᱚᱭ ᱱᱟ ᱟᱵᱚᱣᱟᱜ ᱤᱭᱟᱹ ᱢᱟ ᱥᱮᱴᱮᱨᱚᱜ ᱠᱟᱱᱟ, ᱪᱮᱫ ᱱᱟ? ᱯᱟᱛᱟ᱾ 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 ᱢᱤᱫᱴᱮᱱ ᱯᱟᱹᱧᱪᱤ ᱥᱟᱹᱲᱤᱧ ᱦᱟᱛᱟᱣ ᱡᱚᱝᱟ᱾ ᱦᱳᱭ ᱱᱟ, ᱯᱟᱹᱧᱪᱤ᱾ ᱮᱱᱟ ᱤᱧ ᱦᱚᱸ ᱱᱟ᱾ ᱦᱮᱸ? ᱤᱧ ᱦᱚᱸᱧ ᱦᱟᱛᱟᱣ ᱡᱚᱝᱟ᱾ ᱦᱳᱭ᱾ ᱮᱱᱟ ᱟᱢ ᱢᱟ ᱛᱟᱦᱮᱸ ᱠᱟᱱ᱾ ᱦᱟᱱᱮ, ᱮ ᱵᱟᱹᱵᱩ᱾ ᱦᱮᱸ? ᱚᱠᱟ ᱥᱮᱱ ᱮᱢ ᱪᱟᱞᱟᱜ ᱠᱟᱱᱟ? ᱮ ᱫᱟᱹᱭ, ᱟᱹᱵᱤᱱ ᱫᱚ ᱚᱠᱟ ᱛᱮᱵᱤᱱ ᱪᱟᱞᱟᱜ ᱠᱟᱱᱟ? ᱟᱹᱞᱤᱧ ᱫᱚ ᱵᱟᱡᱟᱨ ᱥᱮᱫ᱾ ᱵᱟᱡᱟᱨ᱾ ᱫᱟᱹᱭ, ᱱᱚᱰᱮ ᱧᱮᱯᱮᱞᱚᱜᱼᱟ ᱢᱮᱱᱛᱮ ᱵᱟᱹᱧ ᱵᱷᱟᱹᱵᱤ ᱞᱮᱫᱼᱟ᱾ ᱮ ᱫᱟᱹᱭ, ᱱᱩᱭ ᱫᱚ ᱚᱠᱚᱭ? ᱱᱩᱭ ᱵᱟ? ᱦᱳᱭ᱾ ᱱᱩᱭ ᱫᱚ ᱤᱨᱤᱞᱤᱧ ᱠᱩᱲᱤ᱾ ᱢᱟᱱᱮ ᱟᱢ ᱫᱚ ᱥᱟᱸᱜᱟᱛ ᱠᱩᱲᱤ ᱦᱩᱭᱩᱜᱼᱟ᱾ ᱟᱪᱪᱷᱟ, ᱟᱪᱪᱷᱟ, ᱟᱪᱪᱷᱟ᱾ ᱤᱧ ᱵᱚᱠᱚᱧ ᱠᱚᱲᱟ ᱱᱩᱭ ᱫᱚ᱾ ᱵᱚᱠᱚᱧ ᱠᱚᱲᱟ? ᱦᱳᱭ᱾ ᱢᱟᱱᱮ ᱚᱠᱟ ᱞᱮᱠᱟ, ᱟᱡ ᱢᱟᱢᱟ ᱦᱚᱯᱚᱱ? ᱦᱳᱭ, ᱚ, ᱱᱤᱡᱮ ᱟᱡ ᱢᱟᱢᱟ ᱦᱚᱯᱚᱱ᱾ ᱦᱳᱭ, ᱦᱳᱭ᱾ ᱵᱟᱹᱧ ᱞᱟᱹᱭ ᱵᱟᱲᱟ ᱠᱟᱜ ᱢᱮ ᱱᱩᱭᱟᱜ ᱠᱟᱛᱷᱟ ᱵᱟᱥᱮ? ᱦᱳᱭ, ᱱᱩᱭ ᱜᱮ᱾ ᱱᱩᱭ ᱫᱚ ᱤᱨᱤᱞᱤᱧ ᱠᱩᱲᱤ᱾ ᱛᱚᱵᱮ ᱢᱟ ᱥᱟᱸᱜᱟᱛ ᱠᱚᱲᱟ᱾ ᱦᱳᱭ, ᱥᱟᱸᱜᱟᱛ ᱠᱚᱲᱟ᱾ ᱮ ᱫᱟᱹᱭ, ᱟᱞᱵᱚᱢ ᱞᱮ ᱥᱩᱴᱤᱝ ᱮᱜᱼᱟ, ᱵᱩᱡᱷᱟᱹᱣ᱾ ᱱᱚᱛᱮ ᱨᱮ? ᱤᱧ ᱱᱟ᱾ ᱱᱚᱛᱮ ᱨᱮ? ᱦᱳᱭ, ᱱᱚᱛᱮ ᱨᱮ᱾ ᱟᱹᱰᱤ ᱵᱮᱥ ᱮ ᱮᱱᱮᱡ ᱫᱟᱲᱮᱭᱟᱜᱼᱟ ᱱᱩᱭ ᱫᱚ ᱵᱟᱲᱟᱭᱟᱢ᱾ ᱦᱳᱭ᱾ ᱪᱮᱫ ᱤᱧ ᱞᱟᱹᱭᱮᱫ ᱛᱟᱦᱮᱸᱜᱼᱟ, ᱤᱭᱟᱹ, ᱥᱟᱸᱜᱟᱛᱤᱧ ᱠᱩᱲᱤ ᱠᱷᱟᱨᱟᱯ ᱵᱟᱭ ᱢᱚᱱᱮ ᱠᱷᱟᱱ ᱟᱞᱵᱚᱢ ᱨᱤᱧ ᱢᱮᱥᱟ ᱢᱮᱭᱟ᱾ ᱤᱧ ᱱᱟ, ᱤᱧ᱾ ᱦᱳᱭ᱾ ᱢᱮᱥᱟᱜ ᱟᱢ? ᱤᱧ ᱱᱟ ᱟᱹᱰᱤ ᱞᱚᱜᱚᱱ ᱪᱟᱱᱥ ᱮ ᱧᱟᱢᱟ᱾ ᱵᱟᱥᱮ? ᱦᱮᱸ, ᱟᱞᱵᱚᱢ ᱨᱤᱧ ᱢᱮᱥᱟ ᱢᱮᱭᱟ, ᱪᱮᱫ ᱮᱢ ᱞᱟᱹᱭ? ᱮᱱᱮᱡ ᱠᱚᱢ ᱜᱟᱱ ᱜᱮᱭᱟ ᱥᱮ ᱵᱟᱝ? ᱵᱟᱹᱦᱩ ᱱᱟ ᱢᱮᱥᱟᱜ᱾ ᱦᱳᱭ, ᱢᱮᱥᱟᱜ ᱢᱮ᱾ ᱢᱮᱥᱟᱜ ᱤᱧ᱾ ᱢᱮᱥᱟᱜ ᱤᱧ, ᱢᱮᱥᱟᱜ ᱤᱧ ᱛᱚ᱾ ᱤᱧ ᱦᱚᱸ ᱯᱩᱨᱟᱹ ᱯᱟᱨᱢᱤᱥᱚᱱ ᱤᱧ ᱮᱢᱚᱜ ᱠᱟᱱᱟ᱾ ᱮ ᱵᱟᱯᱟ᱾ ᱟᱹᱰᱤ ᱠᱚᱰᱨᱟᱭᱮᱱᱟ ᱛᱚ᱾ ᱦᱮᱸ? ᱛᱤᱥ ᱠᱷᱚᱱᱟᱜ ᱟᱫᱚ? ᱞᱟᱹᱭᱟᱢᱟᱹᱧ ᱦᱟᱸᱜ᱾ ᱮ ᱫᱟᱹᱭ, ᱤᱧᱟᱹᱜ ᱯᱷᱳᱱ ᱱᱚᱢᱵᱚᱨ ᱦᱟᱸᱜ ᱮᱢᱟᱭ ᱢᱮ᱾ ᱦᱳᱭ, ᱮᱢᱟᱭᱟᱹᱧ ᱦᱟᱸᱜ᱾ ᱦᱳᱭ᱾ ᱢᱮᱱᱟᱜᱼᱟ, ᱤᱧ ᱴᱷᱮᱱ ᱢᱮᱱᱟᱜᱼᱟ, ᱮᱢᱟᱢᱟᱹᱧ ᱮ ᱫᱟᱹᱭ, ᱦᱟᱸᱜ᱾ ᱫᱚᱠᱟᱱ ᱱᱚᱛᱮ ᱚᱱᱛᱮ ᱨᱮ ᱢᱮᱱᱟᱜᱼᱟ? ᱫᱚᱠᱟᱱ ᱵᱟ? ᱫᱚᱠᱟᱱ, ᱦᱳᱭ, ᱢᱮᱱᱟᱜᱼᱟ, ᱫᱚᱠᱟᱱ ᱢᱮᱱᱟᱜᱼᱟ, ᱢᱮᱱᱟᱜᱼᱟ᱾ ᱢᱟᱱᱮ ᱪᱮᱫ ᱫᱚᱠᱟᱱ ᱢᱟᱥᱮ? ᱚᱱᱟ ᱵᱷᱩᱥᱤ ᱢᱟᱞ ᱫᱚᱠᱟᱱ᱾ ᱵᱟᱝᱟ᱾ ᱟᱫᱚ? ᱯᱟᱹᱨᱣᱟᱹ ᱫᱚᱠᱟᱱ᱾ ᱮᱱᱟ᱾ ᱫᱮᱥᱤ ᱯᱟᱹᱨᱣᱟᱹ᱾ ᱯᱟᱹᱨᱣᱟᱹ, ᱦᱳᱭ, ᱟᱞᱮ ᱴᱚᱞᱟ ᱨᱮᱜᱮ ᱠᱚ ᱟᱫᱚ ᱟᱹᱠᱷᱨᱤᱧᱟ᱾ ᱯᱟᱹᱨᱣᱟᱹ ᱠᱚ ᱯᱮ ᱧᱩᱭ ᱜᱮᱭᱟ? ᱧᱩ ᱫᱚ ᱵᱟᱝᱟ, ᱩᱱᱤ ᱪᱚᱸᱫᱟ ᱡᱟᱦᱟᱸᱭ ᱵᱟᱭ ᱪᱚᱸᱫᱟᱭᱮᱜᱼᱟᱭ, ᱦᱮᱸ᱾ ᱩᱱᱤ ᱯᱟᱹᱨᱣᱟᱹ ᱵᱟᱭ ᱧᱩ ᱞᱮᱠᱷᱟᱱ ᱵᱟᱭ ᱜᱟᱱ ᱫᱟᱲᱮᱭᱟᱜᱼᱟ᱾ ᱵᱟᱭ ᱜᱟᱱ ᱫᱟᱲᱮᱭᱟᱜᱼᱟ᱾ ᱢᱟᱱᱮ ᱵᱟᱭ ᱥᱤᱵᱤᱞ ᱦᱚᱪᱚᱭᱟ᱾ ᱵᱟᱭ ᱥᱤᱵᱤᱞ ᱦᱚᱪᱚᱭᱟ, ᱢᱟᱱᱮ ᱩᱱᱤ ᱫᱚ ᱢᱟᱲᱟᱝ ᱨᱮ ᱱᱟᱥᱮᱱᱟᱜ ᱯᱟᱹᱨᱣᱟᱹ ᱮᱢ ᱫᱚᱨᱠᱟᱨ, ᱵᱟᱝ ᱪᱷᱩᱴᱟᱹᱣ ᱵᱟᱭ ᱪᱷᱩᱴᱟᱹᱜᱼᱟ᱾ ᱚ ᱦᱚᱸ᱾ ᱵᱟᱨ ᱢᱤᱫ ᱜᱤᱞᱟᱹᱥ ᱜᱟᱱᱮ ᱧᱩ ᱜᱚᱫ ᱠᱟᱜᱼᱟ, ᱡᱩᱫᱤ ᱩᱱᱤ ᱫᱚᱲ ᱫᱷᱟᱲᱮ ᱪᱷᱩᱴᱟᱹᱜᱼᱟ᱾ ᱤᱭᱟᱹ, ᱪᱟᱞᱟᱜ ᱢᱮ ᱦᱟᱸᱜ᱾ ᱦᱮᱸ᱾ ᱟᱨ ᱚᱱᱛᱮ ᱨᱮ ᱦᱟᱸᱜ ᱪᱚᱸᱫᱟᱭᱮᱫ ᱠᱚ, ᱠᱩᱞᱤ ᱠᱚᱢ ᱦᱟᱸᱜ᱾ ᱪᱚᱸᱫᱟᱭᱮᱫ ᱠᱚ ᱛᱚ? ᱴᱷᱤᱠ ᱜᱮᱭᱟ, ᱴᱷᱤᱠ ᱜᱮᱭᱟ᱾ ᱦᱳᱭ, ᱟᱹᱞᱤᱧ ᱞᱤᱧ ᱞᱚᱜᱚᱱᱚᱜ ᱠᱟᱱᱟ, ᱵᱟᱰᱟᱭ ᱠᱮᱜᱼᱟ ᱵᱤᱱ᱾ ᱤᱭᱟᱹ, ᱯᱷᱳᱱ ᱛᱮ ᱦᱟᱸᱜ᱾ ᱟᱹᱵᱤᱱ ᱫᱚ ᱚᱠᱟ ᱥᱮᱫ, ᱵᱟᱡᱟᱨ ᱥᱮᱫ ᱵᱤᱱ ᱪᱟᱞᱟᱜ ᱠᱟᱱᱟ? ᱵᱟᱡᱟᱨ ᱥᱮᱱ ᱵᱟᱪᱮᱛᱟ᱾ ᱚ᱾ ᱤᱭᱟᱹ, ᱚᱱᱟ ᱯᱟᱛᱟ ᱵᱟᱠᱷᱨᱟ ᱥᱟᱹᱲᱤ ᱠᱚᱞᱤᱧ ᱦᱟᱛᱟᱣ ᱛᱚᱨᱟ ᱡᱚᱝᱟ, ᱟᱨ ᱤᱭᱟᱹ, ᱟᱹᱰᱤ ᱜᱟᱱ ᱡᱤᱱᱤᱥ ᱠᱚ᱾ ᱦᱳᱭ ᱛᱚᱵᱮ᱾ ᱥᱟᱸᱜᱟᱛ ᱢᱟ ᱠᱩᱲᱤ ᱴᱷᱤᱠᱟᱹ ᱠᱟᱭ ᱢᱮ ᱱᱩᱭ ᱫᱚ᱾ ᱦᱮᱸ, ᱴᱷᱤᱠᱟᱹ ᱩᱛᱟᱹᱨ᱾ ᱮ ᱢᱟᱹᱭ, ᱴᱷᱤᱠᱟᱹ ᱠᱟᱭ ᱢᱮ ᱱᱟ, ᱥᱟᱸᱜᱟᱛ ᱤᱭᱟᱹ, ᱠᱚᱲᱟ᱾ ᱯᱷᱳᱱ ᱱᱚᱢᱵᱚᱨ ᱦᱟᱸᱜ, ᱤᱭᱟᱹ, ᱵᱟᱠᱷᱟᱡ ᱫᱷᱤᱱᱟᱹᱝ WhatsApp ᱛᱮ ᱤᱧ ᱨᱮᱦᱚᱸ ᱟᱡᱟᱜ ᱯᱷᱳᱱ ᱱᱚᱢᱵᱚᱨ ᱤᱢᱟᱹᱧ ᱢᱮ᱾ ᱦᱳᱭ, ᱦᱳᱭ, ᱮᱢᱟᱢᱟᱹᱧ ᱦᱟᱸᱜ᱾ ᱴᱷᱤᱠ ᱜᱮᱭᱟ ᱛᱚᱵᱮ, ᱦᱳᱭ᱾ ᱦᱳᱭ᱾ ᱢᱟ ᱛᱚᱵᱮ᱾ ᱢᱟ ᱛᱚᱵᱮ᱾ ᱫᱮᱞᱟ᱾ ᱦᱳᱭ ᱛᱚᱵᱮ᱾ ᱟᱭᱳ᱾ ᱟᱹᱰᱤ ᱪᱮᱦᱨᱟ ᱠᱩᱲᱤ ᱫᱚ, ᱦᱤᱨᱳᱭᱤᱱ ᱴᱮᱱᱥᱚᱱ ᱪᱟᱵᱟᱭᱮᱱ ᱛᱤᱧᱟ᱾ ᱤᱧ ᱢᱚᱱᱮ ᱢᱚᱱᱮ ᱛᱤᱧ ᱵᱷᱟᱹᱵᱤᱭᱮᱫ ᱛᱟᱦᱮᱸᱜᱼᱟ, ᱦᱤᱨᱳᱭᱤᱱ ᱢᱤᱫᱴᱟᱝ ᱜᱟᱱ ᱡᱩᱫᱤ ᱠᱚ ᱧᱟᱢ ᱠᱚᱜᱼᱟ, ᱱᱩᱭ ᱢᱟᱨᱮ ᱦᱤᱨᱳᱭᱤᱱ ᱫᱚᱧ ᱨᱤᱡᱮᱠᱴ ᱩᱛᱟᱹᱨᱮᱭᱟ᱾ ᱟᱹᱰᱤ ᱫᱟᱢᱮ ᱫᱮᱠᱷᱟᱣ ᱤᱫᱤ ᱠᱮᱜᱼᱟᱭ᱾ ᱱᱩᱭ ᱥᱟᱸᱜᱟᱛᱤᱧ ᱠᱩᱲᱤᱧ ᱦᱤᱨᱳᱭᱤᱱᱮᱭᱟ ᱦᱟᱯᱮ ᱦᱟᱸᱜ᱾ ᱮ ᱨᱩᱯᱟᱹᱞᱤ, ᱮ ᱨᱩᱯᱟᱹᱞᱤ, ᱮ ᱨᱩᱯᱟᱹᱞᱤ᱾ ᱚᱠᱟ ᱪᱚᱢ ᱦᱮᱡ ᱮᱱᱛᱮ? ᱦᱮᱸ? ᱚᱠᱟ ᱪᱚᱢ ᱦᱮᱡ ᱮᱱᱟ? ᱚᱠᱟᱛᱤᱧ ᱦᱮᱡ ᱮᱱᱟ ᱵᱟᱢ ᱵᱩᱡᱷᱟᱹᱣ ᱫᱟᱲᱮᱭᱟᱜ ᱠᱟᱱᱟ, ᱚᱠᱟᱛᱤᱧ ᱦᱮᱡ ᱮᱱᱟ? ᱟᱢ ᱥᱟᱞᱟᱜ ᱧᱮᱯᱮᱞᱚᱜ ᱤᱧ ᱦᱮᱡ ᱮᱱᱟ᱾ ᱤᱧ ᱥᱟᱞᱟᱜ ᱧᱮᱯᱮᱞᱚᱜ? ᱦᱳᱭ᱾ ᱪᱮᱫ ᱪᱤᱠᱟᱹᱭᱮᱱᱟ? ᱪᱤᱠᱟᱹ ᱫᱚ ᱪᱤᱠᱟᱹ ᱦᱚᱸ ᱵᱟᱝᱟ᱾ ᱦᱮᱸ? ᱱᱩᱭ ᱫᱚ ᱚᱠᱚᱭ ᱠᱟᱱᱛᱮ? ᱤᱧ ᱵᱟᱵᱟ᱾ ᱟᱢ ᱵᱟᱵᱟ? ᱟᱫᱚ? ᱧᱮᱯᱮᱞᱚᱜ ᱮ ᱦᱤᱡᱩᱜ ᱠᱟᱱᱟ ᱱᱤᱛᱚᱜ᱾ ᱟᱫᱚ ᱤᱧ ᱫᱚᱧ ᱵᱟᱲᱟᱭᱟ ᱱᱚᱰᱮ ᱫᱚ ᱟᱢ ᱵᱟᱵᱟ ᱢᱮᱱᱟᱭᱟ ᱵᱟ? ᱟᱫᱚ ᱚᱲᱟᱜ ᱨᱮᱫᱚ ᱵᱟᱭ ᱛᱟᱦᱮᱸ ᱠᱟᱱᱟ᱾ ᱟᱫᱚ ᱫᱩᱲᱩᱵ ᱟᱠᱟᱱᱟᱭ, ᱵᱟᱹᱧ ᱧᱮᱞ ᱧᱟᱢᱮ ᱠᱟᱱᱟ, ᱤᱧ ᱞᱟᱹᱭ ᱪᱚᱝ ᱮᱠᱞᱟ ᱜᱮᱭᱟ᱾ ᱮᱠᱞᱟ ᱜᱮᱭᱟ᱾ ᱧᱮᱞ ᱢᱮ ᱱᱟᱜ ᱪᱮᱫ ᱠᱚ ᱱᱟᱜ ᱱᱤᱛᱚᱜ ᱠᱩᱞᱤ ᱢᱮᱭᱟ ᱱᱟᱜ ᱵᱟᱹᱴᱩ᱾ ᱦᱮᱸ, ᱦᱮᱸ᱾ ᱠᱩᱞᱤ ᱢᱮᱭᱟ ᱱᱟᱜ ᱪᱮᱫ ᱠᱚᱪᱚᱝ᱾ ᱦᱟᱯᱤ᱾ ᱮ ᱵᱟᱹᱵᱩ, ᱵᱟᱹᱵᱩ, ᱮ ᱚᱠᱟ ᱜᱮᱭᱟ? ᱦᱮᱸ? ᱚᱠᱟᱛᱮ? ᱦᱟᱯᱮ, ᱦᱟᱯᱮ, ᱛᱤᱸᱜᱩ ᱞᱮᱱ ᱢᱮ, ᱛᱤᱸᱜᱩ ᱞᱮᱱ ᱢᱮ᱾ ᱦᱮᱸ? ᱪᱮᱫ ᱠᱟᱛᱷᱟ? ᱮ ᱵᱟᱹᱵᱩ, ᱩᱱ ᱞᱚᱜᱚᱱᱮᱢ ᱨᱩᱣᱟᱹᱲ ᱜᱚᱫᱚᱜ ᱠᱟᱱ ᱫᱚ, ᱧᱮᱞ ᱫᱩᱧ ᱧᱮᱞ ᱞᱮᱫ ᱢᱮᱜᱮ, ᱟᱫᱚ ᱵᱩᱡᱷᱟᱹᱣ᱾ ᱦᱮᱸ᱾ ᱮ ᱵᱟᱹᱵᱩ, ᱟᱹᱰᱤ ᱞᱚᱜᱚᱱᱮᱢ ᱨᱩᱣᱟᱹᱲ ᱠᱟᱱ ᱫᱚ ᱪᱮᱫ? ᱟᱫᱚ, ᱟᱫᱚ ᱦᱮᱡ ᱞᱮᱱᱟᱹᱧ ᱭᱟ ᱨᱩᱯᱟᱞᱤ ᱛᱤᱞᱤᱧ ᱜᱮ, ᱪᱤᱱᱦᱟᱹᱯ ᱧᱚᱜ ᱜᱮᱭᱟᱞᱤᱧ᱾ ᱦᱳᱭ᱾ ᱮ ᱢᱟᱹᱭ, ᱱᱩᱭ ᱠᱚᱲᱟ ᱜᱤᱫᱽᱨᱟᱹ ᱫᱚ ᱚᱠᱟ ᱨᱤᱱᱤᱡ? ᱱᱩᱭ ᱵᱟ? ᱦᱮᱸ᱾ ᱱᱩᱭ ᱫᱚ, ᱩᱱᱤ ᱫᱚ ᱵᱟᱹᱦᱩ ᱵᱚᱠᱚᱛ ᱠᱚᱲᱟ᱾ ᱵᱟᱹᱵᱩ᱾ ᱦᱳᱭ, ᱥᱟᱸᱜᱟᱛ ᱠᱩᱲᱤ ᱦᱩᱭᱩᱜᱼᱟ᱾ ᱦᱳᱭ᱾ ᱚᱠᱚᱭ ᱦᱚᱯᱚᱱ ᱵᱟᱹᱵᱩ ᱟᱢ ᱫᱚ? ᱦᱮᱸ? ᱱᱩᱭ ᱵᱟ? ᱚᱠᱚᱭ ᱦᱚᱯᱚᱱ? ᱱᱩᱭ ᱫᱚ ᱟᱡ ᱢᱟᱢᱟ ᱦᱚᱯᱚᱱ ᱠᱟᱱᱟᱭ᱾ ᱟᱡ ᱢᱟᱢᱟ ᱦᱚᱯᱚᱱ᱾ ᱦᱳᱭ᱾ ᱦᱳᱭ, ᱢᱟᱱᱮ, ᱪᱮᱫ ᱤᱧ ᱞᱟᱹᱭᱟ? ᱟᱞᱮ ᱚᱲᱟᱜ ᱫᱚ ᱦᱟᱱᱟ ᱤᱭᱟᱹ᱾ ᱚᱠᱟ ᱨᱮ? ᱦᱮᱸ? ᱚᱠᱟ ᱨᱮ? ᱟᱞᱮ? ᱦᱮᱸ? ᱟᱞᱮᱭᱟᱜ ᱫᱚ, ᱟᱞᱮ ᱚᱲᱟᱜ ᱵᱟ? ᱦᱳᱭ, ᱦᱳᱭ, ᱚᱱᱟ ᱠᱟᱛᱷᱟ ᱜᱤᱧ ᱠᱩᱞᱤ ᱧᱚᱜᱮᱫ ᱢᱮ᱾ ᱦᱟᱲᱟᱢ ᱦᱚᱲ ᱠᱟᱛᱷᱟ ᱠᱟᱹᱴᱤᱡ ᱟᱫᱚ᱾ ᱤᱭᱟᱹ, ᱵᱮᱸᱜᱟᱲ ᱜᱚᱰᱟ᱾ ᱚ, ᱵᱮᱸᱜᱟᱲ ᱜᱚᱰᱟ? ᱦᱳᱭ᱾ ᱦᱳᱭ᱾ ᱵᱮᱸᱜᱟᱲ ᱜᱚᱰᱟ ᱴᱷᱮᱱ ᱜᱮ ᱠᱩᱸᱫᱽᱨᱤ ᱜᱚᱰᱟ ᱢᱤᱫᱴᱮᱱ ᱢᱮᱱᱟᱜᱼᱟ᱾ ᱦᱳᱭ᱾ ᱦᱳᱭ, ᱦᱳᱭ᱾ ᱚᱸᱰᱮ ᱫᱚ ᱟᱞᱮ ᱵᱩᱰᱷᱤᱭᱟᱜ ᱟᱡ ᱢᱟᱢᱚ ᱚᱲᱟᱜ᱾ ᱟᱪᱪᱷᱟ, ᱟᱪᱪᱷᱟ, ᱟᱪᱪᱷᱟ᱾ ᱵᱩᱡᱷᱟᱹᱣ? ᱚ ᱦᱚ᱾ ᱚᱸᱰᱮ ᱢᱟᱲᱟᱝ ᱛᱟᱦᱮᱸ ᱠᱟᱱᱟ᱾ ᱦᱚᱸ, ᱦᱚᱸ᱾ ᱦᱳᱭ᱾ ᱚ᱾ ᱟᱪᱪᱷᱟ, ᱪᱤᱞᱤ ᱟᱢ ᱵᱟᱵᱟᱣᱟᱜ ᱧᱩᱛᱩᱢᱮᱢ ᱞᱟᱹᱭ ᱠᱮᱜᱼᱟ? ᱟᱹᱣᱨᱤᱧ ᱞᱟᱹᱭᱟ᱾ ᱦᱚᱸ, ᱢᱟᱥᱮ᱾ ᱤᱧ ᱵᱟᱵᱟᱣᱟᱜ ᱧᱩᱛᱩᱢ ᱵᱟ? ᱦᱮᱸ? ᱤᱧ ᱵᱟᱵᱟᱣᱟᱜ ᱧᱩᱛᱩᱢ ᱵᱟ? ᱳᱭ ᱵᱟᱹᱵᱩ, ᱟᱞᱚᱢ ᱵᱚᱛᱚᱨᱚᱜᱼᱟ ᱥᱮ᱾ ᱟᱢ ᱵᱟᱵᱟᱣᱟᱜ ᱧᱩᱛᱩᱢ ᱯᱟᱞᱮ ᱵᱚᱱ ᱯᱮᱲᱟ ᱠᱟᱱ ᱜᱮᱭᱟ, ᱚᱱᱟ ᱠᱷᱟᱹᱛᱤᱨ᱾ ᱞᱮᱸᱰᱮᱫ ᱴᱩᱰᱩ᱾ ᱞᱮᱸᱰᱮᱫ ᱴᱩᱰᱩ᱾ ᱳ, ᱞᱮᱸᱰᱮᱫ ᱴᱩᱰᱩ᱾ ᱟᱨ ᱟᱢ ᱟᱭᱳᱣᱟᱜ ᱫᱚ ᱚᱠᱟ ᱞᱮᱠᱟ ᱧᱩᱛᱩᱢ ᱛᱟᱭ? ᱦᱮᱸ? ᱟᱢ ᱟᱭᱳ? ᱤᱧ ᱟᱭᱳ? ᱦᱳᱭ᱾ ᱤᱧ ᱟᱭᱳᱣᱟᱜ ᱧᱩᱛᱩᱢ ᱦᱚᱸ ᱫᱚᱨᱠᱟᱨ? ᱵᱟᱹᱵᱩ, ᱟᱢ ᱦᱚᱸ ᱠᱩᱞᱤ ᱡᱚᱝ ᱠᱟᱛᱷᱟ᱾ ᱦᱤᱡᱩᱜ ᱥᱮᱱᱚᱜ ᱵᱟᱲᱟᱜ ᱠᱟᱱᱟᱢ ᱥᱮ? ᱦᱮᱸ, ᱦᱮᱸ᱾ ᱚᱱᱟ ᱠᱚ ᱠᱷᱟᱹᱛᱤᱨ ᱜᱮ ᱟᱞᱮ ᱦᱟᱲᱟᱢ ᱦᱚᱲ ᱫᱚ ᱠᱟᱹᱴᱤᱡ ᱠᱩᱞᱤ ᱧᱚᱜ ᱠᱟᱛᱷᱟ᱾ ᱚ ᱦᱚᱸ, ᱵᱤᱱᱰᱨᱤ, ᱵᱤᱱᱰᱨᱤ ᱠᱚ ᱦᱚᱭ᱾ ᱵᱤᱱᱰᱨᱤ? ᱵᱤᱱᱰᱨᱤ ᱴᱩᱰᱩ᱾ ᱴᱷᱤᱠ, ᱴᱷᱤᱠ᱾ ᱵᱤᱱᱰᱨᱤ ᱴᱩᱰᱩ ᱫᱚ ᱟᱞᱮ ᱠᱞᱟᱥᱢᱮᱴ ᱠᱟᱱᱟᱞᱮ ᱵᱚᱞᱮ᱾ ᱟᱞᱮ ᱠᱞᱟᱥᱢᱮᱴ᱾ ᱚᱱᱟ ᱴᱷᱤᱠ, ᱩᱱᱠᱩ ᱫᱚ ᱱᱚᱰᱮ ᱰᱩᱢᱵᱩᱨᱤᱭᱟᱹ ᱥᱩᱨ ᱛᱟᱠᱚ ᱚᱲᱟᱜ ᱫᱚ᱾ ᱚ ᱦᱚᱸ᱾ ᱩᱱᱠᱩᱣᱟᱜ ᱡᱟᱱᱟᱢ ᱚᱲᱟᱜ ᱫᱚ, ᱟᱢᱟᱜ ᱚᱲᱟᱜ ᱫᱚ ᱰᱩᱢᱵᱩᱨᱤᱭᱟᱹ᱾ ᱚ ᱦᱚᱸ᱾ ᱵᱩᱡᱷᱟᱹᱣ? ᱦᱮᱸ, ᱢᱟᱹᱭ, ᱱᱩᱠᱩ ᱠᱚᱫᱚ ᱟᱡ ᱟᱡ ᱛᱟᱠᱚ ᱫᱚ ᱟᱞᱮ ᱠᱞᱟᱥᱢᱮᱴ ᱞᱮ ᱛᱟᱦᱮᱸ ᱠᱟᱱᱟ᱾ ᱚ ᱦᱚᱸ᱾ ᱦᱳᱭ, ᱦᱳᱭ᱾ ᱦᱮᱸ, ᱴᱷᱤᱠ ᱜᱮᱭᱟ, ᱪᱟᱞᱟᱜ ᱠᱟᱱᱟ᱾ ᱦᱟᱯᱮ, ᱦᱮᱸ? ᱵᱟᱹᱵᱩ᱾ ᱦᱮᱸ᱾ ᱟᱪᱪᱷᱟ, ᱚᱠᱟ ᱥᱠᱩᱞ ᱨᱮ ᱟᱢ ᱫᱚᱢ ᱯᱟᱲᱦᱟᱜ ᱠᱟᱱᱟ ᱱᱮᱛᱟᱨ ᱫᱚ? ᱦᱮᱸ? ᱤᱧ ᱦᱚᱸ ᱜᱚᱴᱟ ᱠᱟᱹᱴᱤᱡ ᱪᱮᱫ ᱠᱚᱪᱚᱧ ᱠᱩᱠᱞᱤ ᱧᱚᱜ ᱜᱚᱭᱟ᱾ ᱮᱠᱪᱩᱭᱮᱞᱤ ᱚᱱᱟ ᱨᱩᱣᱟᱹ ᱨᱟᱵᱟᱝ ᱛᱮ ᱠᱟᱹᱴᱤᱡ᱾ ᱦᱮᱸᱫᱮ ᱵᱚᱫᱟ ᱠᱚᱞᱮᱡᱽ᱾ ᱦᱮᱸᱫᱮ ᱵᱚᱫᱟ ᱠᱚᱞᱮᱡᱽ᱾ ᱚ, ᱚᱸᱰᱮ ᱫᱚ ᱚᱠᱚᱭ ᱢᱟᱥᱴᱟᱨ ᱵᱟᱹᱵᱩ ᱢᱮᱱᱟᱭᱟ ᱚᱸᱰᱮ ᱫᱚ? ᱦᱮᱸ? ᱚᱠᱚᱭ ᱢᱟᱥᱴᱟᱨ? ᱢᱟᱥᱴᱩᱨ? ᱦᱳᱭ᱾ ᱢᱟᱥᱴᱩᱨ ᱦᱚᱧ ᱞᱟᱹᱭᱟ᱾ ᱦᱳᱭ ᱵᱟᱹᱵᱩ, ᱟᱫᱚ ᱢᱤᱫᱴᱮᱱ ᱡᱚᱛᱚ ᱢᱤᱫ ᱦᱚᱲ ᱠᱩᱞᱤ ᱫᱚ᱾ ᱯᱟᱡᱟᱲ ᱵᱟᱥᱠᱮ᱾ ᱚ, ᱯᱟᱡᱟᱲ ᱵᱟᱥᱠᱮ᱾ ᱩᱱᱤ ᱚᱲᱟᱜ ᱫᱚ ᱚᱠᱟᱨᱮ ᱵᱟᱹᱵᱩ? ᱩᱱᱤ ᱚᱲᱟᱜ ᱥᱟᱜᱟᱱᱰᱤ᱾ ᱥᱟᱜᱟᱱᱰᱤ᱾ ᱵᱟᱹᱵᱩᱢ ᱮᱲᱮᱧ ᱠᱟᱱ ᱞᱮᱠᱟᱢ ᱵᱩᱡᱷᱟᱹᱣ ᱜᱚᱫ᱾ ᱮ ᱵᱤᱴᱤ, ᱨᱟᱱ ᱫᱚᱢ ᱫᱚᱦᱚ ᱟᱠᱟᱫ ᱛᱤᱧ ᱜᱮᱭᱟ ᱥᱮ ᱚᱲᱟᱜ ᱨᱮ? ᱦᱚᱸ ᱵᱟ, ᱫᱚᱦᱚ ᱟᱠᱟᱫ ᱴᱷᱤᱠ ᱜᱮᱭᱟ, ᱪᱟᱞᱟᱜ ᱠᱟᱱᱟ᱾ ᱦᱟᱯᱮ, ᱦᱟᱯᱮ ᱵᱟᱹᱵᱩ, ᱦᱟᱯᱮ᱾ ᱪᱮᱫ? ᱪᱮᱫ ᱡᱤᱱᱤᱥ ᱢᱮᱱᱟᱜᱼᱟ, ᱵᱩᱡᱷᱟᱹᱣ? ᱨᱩᱣᱟᱹᱲ ᱜᱮᱢ ᱡᱚᱠᱷᱚᱱ ᱦᱮᱡ ᱟᱠᱟᱱ, ᱫᱟᱠᱟ ᱢᱟᱹᱰᱤ ᱠᱚ ᱡᱚᱢ ᱵᱟᱲᱟ ᱠᱟᱛᱮ ᱨᱩᱣᱟᱹᱲ ᱢᱟ᱾ ᱦᱮᱸ᱾ ᱵᱩᱡᱷᱟᱹᱣ? ᱢᱤᱫᱴᱤᱡ ᱩᱛᱩ ᱢᱮᱱᱟᱜ ᱜᱮ ᱛᱟᱵᱚᱱᱟ᱾ ᱦᱮᱸ, ᱦᱮᱸ, ᱩᱛᱩ ᱢᱮᱱᱟᱜ ᱜᱮᱭᱟ᱾ ᱦᱮᱸ᱾ ᱟᱪᱪᱷᱟ, ᱵᱟᱹᱵᱩ᱾ ᱩᱱᱟᱹᱜ ᱫᱚ ᱚᱠᱛᱚ ᱵᱟᱹᱱᱩᱜᱼᱟ, ᱪᱮᱫ ᱠᱩᱞᱤ ᱨᱮᱱᱟᱜ ᱞᱚᱜᱚᱱ ᱠᱩᱞᱤᱧ ᱵᱤᱱ, ᱟᱫᱚᱧ ᱩᱴᱷᱟᱹᱜᱼᱟ, ᱤᱧ ᱫᱚ ᱟᱹᱰᱤ ᱜᱟᱱ ᱠᱟᱹᱢᱤ ᱢᱮᱱᱟᱜ ᱛᱤᱧᱟ᱾ ᱦᱮᱡ ᱠᱟᱛᱮ ᱤᱧ ᱵᱷᱩᱞ ᱠᱟᱜ ᱞᱮᱠᱟᱧ ᱵᱩᱡᱷᱟᱹᱣᱮᱜᱼᱟ᱾ ᱦᱮᱸ᱾ ᱟᱹᱛᱩᱧ ᱞᱟᱹᱭ ᱠᱮᱜᱼᱟ, ᱚᱲᱟᱜ ᱤᱧ ᱞᱟᱹᱭ ᱠᱮᱜᱼᱟ, ᱤᱧ ᱵᱟᱵᱟ ᱧᱩᱛᱩᱢ ᱚᱠᱟᱨᱤᱧ ᱚᱞᱚᱜ ᱠᱟᱱᱟ, ᱡᱚᱛᱚᱧ ᱞᱟᱹᱭ ᱪᱟᱵᱟ ᱠᱮᱜᱼᱟ᱾ ᱟᱨ ᱪᱮᱫ ᱤᱧ ᱞᱟᱹᱭᱟ? ᱪᱮᱫ ᱵᱟᱹᱠᱤ ᱢᱮᱱᱟᱜᱼᱟ? ᱟᱪᱪᱷᱟ, ᱵᱟᱹᱵᱩ, ᱚᱱᱟ ᱯᱚᱧᱪᱟᱭᱮᱛ ᱚᱯᱷᱤᱥ ᱢᱮᱱᱟᱜ ᱛᱟᱯᱮᱭᱟ? ᱦᱚᱸ᱾ ᱚᱱᱟ ᱫᱚ ᱚᱠᱟᱨᱮ ᱦᱮᱱᱟᱜᱼᱟ? ᱯᱚᱧᱪᱟᱭᱮᱛ ᱚᱯᱷᱤᱥ ᱚᱠᱟᱨᱮ ᱛᱟᱞᱮ? ᱯᱚᱧᱪᱟᱭᱮᱛ ᱚᱯᱷᱤᱥ ᱪᱟᱣᱞᱮ ᱟᱛᱟᱝ ᱮ ᱪᱟᱞᱟᱜᱼᱟ᱾ ᱦᱳᱭ, ᱟᱫᱚ ᱢᱤᱫᱴᱮᱱ ᱠᱟᱛᱷᱟ ᱦᱩᱭᱩᱜ ᱠᱟᱱᱟ, ᱯᱚᱧᱪᱟᱭᱮᱛ ᱚᱯᱷᱤᱥ ᱠᱚ ᱵᱟᱰᱟᱭ ᱠᱷᱟᱱ᱾ ᱮ ᱵᱟ, ᱟᱢ ᱫᱚ ᱩᱱᱟᱹᱜ ᱫᱚ ᱵᱟᱰᱟᱭ ᱨᱮᱱᱟᱜ ᱫᱚ ᱪᱮᱫ ᱫᱚᱨᱠᱟᱨ ᱛᱟᱢ? ᱵᱤᱴᱤ, ᱟᱢ ᱫᱚ ᱛᱷᱤᱨᱚᱜ ᱢᱮᱥᱮ᱾ ᱟᱢ ᱫᱚ ᱯᱚᱧᱪᱟᱭᱮᱛ ᱚᱯᱷᱤᱥ ᱪᱟᱞᱟᱜ ᱫᱚ ᱪᱮᱫ? ᱵᱟᱹᱵᱩ, ᱚᱱᱟ ᱠᱚ ᱡᱤᱱᱤᱥ ᱵᱟᱰᱟᱭ ᱠᱟᱜ ᱠᱷᱟᱱ ᱡᱟᱦᱟᱸ ᱛᱤᱥ ᱦᱟᱲᱟᱢ ᱦᱚᱲ᱾ ᱠᱟᱹᱞᱩ ᱡᱷᱟᱨᱱᱟ᱾ ᱦᱮᱸ? ᱠᱟᱹᱞᱩ ᱡᱷᱟᱨᱱᱟ᱾ ᱠᱟᱹᱞᱩ ᱡᱷᱟᱨᱱᱟ᱾ ᱦᱳᱭ᱾ ᱚ᱾ ᱯᱚᱧᱪᱟᱭᱮᱛ ᱚᱯᱷᱤᱥ᱾ ᱚᱸᱰᱮ ᱫᱚ ᱵᱟᱹᱵᱩ ᱟᱹᱰᱤ ᱠᱷᱟᱱ ᱯᱟᱹᱦᱤᱞ ᱚᱸᱰᱮ ᱦᱟᱴ ᱦᱩᱭᱩᱜ ᱛᱟᱦᱮᱸᱫ, ᱢᱟᱨᱟᱝ ᱦᱟᱴ ᱦᱩᱭᱩᱜ ᱛᱟᱦᱮᱸᱫ᱾ ᱦᱩᱭᱩᱜ ᱠᱷᱟᱱ ᱫᱚ ᱦᱟᱴ, ᱟᱫᱚ ᱪᱤᱠᱟᱹᱭᱮᱱᱟ ᱟᱫᱚ? ᱟᱪᱪᱷᱟ, ᱴᱷᱤᱠ ᱜᱮᱭᱟ, ᱦᱮᱸ᱾ ᱚᱸᱰᱮ ᱫᱚ ᱟᱹᱰᱤ ᱜᱟᱱ ᱡᱤᱱᱤᱥ ᱠᱚ ᱧᱟᱢᱚᱜ ᱛᱟᱦᱮᱸᱫ᱾ ᱢᱟ ᱛᱚᱵᱮ, ᱦᱮᱸ᱾ ᱟᱪᱪᱷᱟ, ᱮ ᱵᱟᱹᱵᱩ, ᱦᱮᱸ, ᱦᱮᱸ᱾ ᱢᱤᱫᱴᱮᱱ ᱡᱤᱱᱤᱥ ᱦᱩᱭᱱᱟ, ᱵᱩᱡᱷᱟᱹᱣ? ᱡᱤᱱᱤᱥ, ᱟᱹᱰᱤ ᱜᱟᱱ ᱡᱤᱱᱤᱥ ᱧᱟᱢᱚᱜ ᱛᱟᱦᱮᱸᱫ, ᱵᱟᱪᱠᱚᱢ ᱴᱷᱮᱱ ᱠᱷᱚᱱᱟᱜ, ᱤᱭᱟᱹ ᱴᱷᱮᱱ ᱠᱷᱚᱱᱟᱜ, ᱛᱚ ᱚᱱᱟ ᱵᱟᱪᱠᱚᱢ ᱟᱹᱠᱷᱨᱤᱧ ᱠᱚᱛᱮ ᱜᱮ ᱵᱤᱴᱤ ᱫᱚᱧ ᱚᱞ ᱯᱟᱲᱦᱟᱣ ᱦᱚᱪᱚ ᱠᱮᱫᱟ᱾ ᱵᱩᱡᱷᱟᱹᱣ? ᱮ ᱵᱟ, ᱩᱱᱟᱹᱜ ᱠᱟᱛᱷᱟ ᱫᱚ ᱵᱚᱱᱫ ᱠᱟᱜ ᱠᱟᱱ ᱥᱮ᱾ ᱵᱤᱴᱤ, ᱦᱟᱯᱮ ᱥᱮ᱾ ᱦᱩᱭᱱᱟ ᱯᱚᱧᱪᱟᱭᱮᱛ ᱚᱯᱷᱤᱥ, ᱟᱨ ᱪᱮᱫ? ᱢᱤᱫ ᱡᱤᱱᱤᱥ ᱦᱩᱭᱱᱟ ᱵᱟᱹᱵᱩ᱾ ᱦᱮᱸ᱾ ᱟᱭᱳ ᱵᱟᱵᱟ ᱠᱚ ᱵᱮᱥ ᱜᱮᱭᱟ? ᱦᱚᱸ, ᱵᱮᱥ ᱜᱮᱭᱟ ᱠᱚ, ᱵᱮᱥ ᱜᱮᱭᱟ ᱠᱚ᱾ ᱟᱢ ᱢᱟᱨᱟᱝ ᱵᱟ ᱥᱮ ᱚᱠᱚᱭ ᱨᱩᱣᱟᱹ ᱨᱩᱣᱟᱹᱜ ᱠᱟᱱ ᱛᱟᱦᱮᱸᱫ ᱫᱚ ᱵᱮᱥ ᱮᱱᱟᱭ ᱥᱮ ᱟᱹᱣᱨᱤ ᱜᱮ? ᱩᱱᱤ ᱫᱚ ᱤᱧ ᱢᱟᱨᱟᱝ ᱵᱟ ᱫᱚ ᱵᱟᱝᱟ᱾ ᱦᱮᱸ? ᱤᱧ ᱜᱚᱲᱚᱢ ᱦᱟᱲᱟᱢ, ᱩᱱᱤ ᱫᱚ ᱜᱚᱡ ᱮᱱᱟᱭ᱾ ᱴᱷᱤᱠ, ᱴᱷᱤᱠ, ᱴᱷᱤᱠ᱾ ᱟᱹᱰᱤ ᱫᱤᱱ ᱨᱮ ᱧᱟᱯᱟᱢ᱾ ᱜᱚᱡ ᱮᱱᱟᱭ ᱩᱱᱤ ᱫᱚ᱾ ᱵᱷᱟᱸᱰᱟᱱ ᱠᱚ ᱪᱟᱵᱟᱭᱮᱱᱟ? ᱵᱷᱟᱸᱰᱟᱱ ᱠᱚᱦᱚᱸ ᱪᱟᱵᱟᱭᱮᱱᱟ᱾ ᱮ ᱵᱟᱹᱵᱩ, ᱟᱨ ᱡᱤᱞ ᱠᱚᱫᱚ ᱛᱤᱱᱟᱹᱜ ᱯᱮ ᱟᱹᱜᱩ ᱞᱮᱫᱟ? ᱵᱟᱯᱮ ᱟᱹᱜᱩ ᱞᱮᱫᱟ? ᱦᱮᱸ, ᱠᱩᱞᱤ ᱮ ᱵᱟ, ᱠᱟᱛᱷᱟ, ᱦᱮᱸ? ᱟᱫᱚ ᱪᱮᱫ ᱡᱚᱢ ᱮᱢ ᱪᱟᱞᱟᱣ ᱠᱚᱜᱼᱟ ᱥᱮ ᱪᱮᱫ? ᱮ ᱵᱤᱴᱤ, ᱟᱢ ᱫᱚ ᱛᱷᱤᱨ ᱠᱚᱜ ᱢᱮᱥᱮ ᱢᱤᱫᱴᱷᱮᱱ᱾ ᱟᱫᱚ ᱵᱷᱟᱸᱰᱟᱱ ᱦᱩᱭᱩᱜᱼᱟ, ᱯᱮᱲᱟ ᱵᱚᱱᱫᱷᱩ ᱠᱚᱣᱟᱜ ᱠᱟᱛᱷᱟ ᱫᱚ ᱵᱩᱡᱷᱟᱹᱣ᱾ ᱥᱩᱠᱨᱤ ᱡᱤᱞ, ᱥᱤᱢ ᱡᱤᱞ, ᱛᱩᱭᱩ ᱡᱤᱞ, ᱦᱟᱹᱬᱩ ᱡᱤᱞ, ᱥᱮᱛᱟ ᱡᱤᱞ, ᱢᱮᱨᱚᱢ ᱡᱤᱞ, ᱠᱟᱰᱟ ᱡᱤᱞ, ᱡᱷᱚᱛᱚ ᱡᱤᱞ ᱞᱮ ᱟᱹᱜᱩ ᱞᱮᱜᱼᱟ᱾ ᱡᱚᱢ ᱠᱮᱜᱼᱟ ᱞᱮ, ᱵᱤᱡ ᱠᱮᱜᱼᱟ ᱞᱮ, ᱤᱡ ᱠᱮᱜᱼᱟ ᱞᱮ, ᱟᱨᱦᱚᱸ ᱵᱟᱹᱲᱛᱤᱭᱮᱱᱟ, ᱟᱫᱷᱟ ᱠᱚ ᱤᱫᱤᱭᱟᱱᱟ ᱚᱲᱟᱜ ᱛᱮ᱾ ᱦᱩᱭᱱᱟ, ᱦᱩᱭᱱᱟ, ᱡᱚᱦᱟᱨᱟᱢ ᱠᱟᱹᱱᱟᱹᱧ, ᱡᱚᱦᱟᱨᱟᱢ ᱠᱟᱹᱱᱟᱹᱧ᱾ ᱦᱮᱸ, ᱦᱮᱸ, ᱤᱧ ᱫᱩᱧ ᱪᱟᱞᱟᱜ ᱠᱟᱱᱟ᱾ ᱴᱷᱤᱠ ᱜᱮᱭᱟ᱾ ᱦᱮᱸ᱾ ᱟᱪᱪᱷᱟ, ᱟᱢ ᱫᱚ ᱟᱡ ᱨᱟᱯᱟᱜ ᱡᱚᱦᱚᱜ ᱫᱚᱢ ᱛᱟᱦᱮᱸ ᱠᱟᱱᱟ ᱥᱮ ᱵᱟᱝ? ᱦᱮᱸ, ᱨᱟᱯᱟᱜ ᱡᱚᱦᱚᱜ ᱫᱚ ᱛᱟᱦᱮᱸ ᱠᱟᱹᱱᱟᱹᱧ, ᱛᱟᱦᱮᱸ ᱠᱟᱹᱱᱟᱹᱧ᱾ ᱛᱤᱱᱟᱹᱜ ᱫᱤᱱ ᱵᱟᱧᱪᱟᱣ ᱟᱠᱟᱱ ᱛᱤᱧᱟ? ᱛᱟᱦᱮᱸ ᱠᱟᱹᱱᱟᱹᱧ᱾ ᱠᱟᱛᱷᱟ ᱢᱮᱭᱟᱧ ᱜᱚᱡ ᱡᱚᱝᱟ᱾ ᱛᱟᱦᱮᱸ ᱠᱟᱹᱱᱟᱹᱧ, ᱪᱤᱠᱟᱹᱭᱮᱱᱟ? ᱚᱱᱟ ᱠᱷᱟᱹᱛᱤᱨ ᱜᱮ ᱠᱩᱞᱤ ᱡᱚᱝ, ᱨᱟᱱ ᱡᱚᱢ ᱛᱮᱜᱮ ᱵᱤᱴᱤ ᱵᱮᱥ ᱟᱠᱟᱫᱤᱧᱟ ᱥᱮ ᱪᱮᱫ? ᱛᱟᱦᱮᱸ ᱠᱟᱹᱱᱟᱹᱧ, ᱪᱤᱠᱟᱹᱭᱮᱱᱟ? ᱟᱪᱪᱷᱟ, ᱥᱟᱦᱟᱱ ᱨᱟᱠᱟᱵ ᱠᱚᱫᱚ ᱵᱟᱹᱵᱩ ᱠᱚ ᱪᱷᱩᱴᱟᱹᱜᱼᱟ? ᱪᱷᱩᱴᱟᱹᱣ ᱞᱮᱱᱟᱹᱧ, ᱪᱷᱩᱴᱟᱹᱣ ᱞᱮᱱᱟᱹᱧ᱾ ᱚᱠᱟ ᱥᱮᱫ ᱵᱟᱹᱵᱩ ᱯᱮ ᱵᱚᱦᱚᱜ ᱞᱮᱫᱮᱭᱟ? ᱚᱠᱟ ᱥᱮᱫ ᱞᱮ ᱵᱚᱦᱚᱜ ᱞᱮᱫᱮᱭᱟ? ᱚᱠᱟ ᱥᱮᱫ ᱞᱮ ᱪᱩᱯᱤ ᱦᱚᱪᱚ ᱠᱮᱫᱮᱭᱟ ᱵᱚᱦᱚᱜ ᱚᱠᱟ ᱥᱮᱫ? ᱮ ᱵᱟ, ᱨᱟᱱᱮᱢ ᱡᱚᱢᱮᱜᱼᱟ, ᱦᱚᱲᱢᱚ ᱴᱷᱤᱠ ᱵᱟᱹᱱᱩᱜᱼᱟ ᱛᱟᱢᱟ᱾ ᱚᱱᱟ ᱫᱚ ᱪᱮᱫ ᱨᱚᱲ ᱥᱟᱱᱟᱭᱮᱫ ᱢᱮᱭᱟ ᱢᱟᱥᱮ? ᱚᱱᱟ ᱠᱷᱟᱹᱛᱤᱨ ᱜᱮ ᱛᱚ ᱠᱩᱞᱤ ᱡᱚᱝ ᱠᱟᱛᱷᱟ᱾ ᱮ ᱵᱟᱹᱵᱩ, ᱵᱟᱹᱵᱩ ᱫᱚ ᱢᱮᱱᱟᱭ, ᱟᱢᱟᱜ ᱨᱚᱲ ᱟᱸᱡᱚᱢ ᱞᱟᱹᱜᱤᱫ ᱛᱮ ᱢᱮᱱᱟᱭ᱾ ᱠᱩᱞᱤ ᱡᱚᱝ ᱠᱟᱛᱷᱟ, ᱵᱩᱡᱷᱟᱹᱣ ᱠᱷᱟᱱ ᱵᱮᱱ᱾ ᱟᱢ ᱡᱟᱦᱟᱸ ᱞᱮᱠᱟᱢ ᱨᱚᱲᱮᱜᱼᱟ ᱥᱮ ᱵᱟᱝ, ᱢᱤᱫ ᱦᱚᱲ ᱠᱩᱠᱞᱤ ᱨᱮᱱᱟᱜ ᱛᱮᱞᱟ ᱮᱢ ᱮᱢ ᱛᱮ ᱱᱚᱰᱮ ᱜᱮ ᱯᱷᱤᱴ ᱩᱛᱟᱹᱨᱚᱜᱼᱟ᱾ ᱮ ᱵᱤᱴᱤ, ᱱᱚᱜᱼᱚ ᱱᱚᱝᱠᱟ ᱟᱹᱛᱩ ᱫᱤᱥᱚᱢ ᱠᱚ ᱡᱩᱫᱤ ᱵᱟᱢ ᱠᱩᱞᱤ ᱠᱟᱠᱚᱣᱟ, ᱟᱨ ᱠᱩᱞᱤ ᱠᱟᱛᱮ ᱪᱤᱠᱟᱹ ᱠᱚᱣᱟ? ᱟᱢ ᱞᱟᱹᱜᱤᱫ ᱯᱮᱲᱟ ᱠᱚᱭᱚᱜ ᱠᱚ ᱞᱟᱜᱟᱜᱼᱟ᱾ ᱚᱱᱟ ᱠᱷᱟᱹᱛᱤᱨ ᱜᱮ ᱠᱟᱹᱴᱤᱡ ᱦᱟᱱᱛᱮ ᱱᱟᱛᱮᱧ ᱠᱩᱞᱤ ᱧᱚᱜ ᱠᱮᱫᱮᱭᱟ᱾ ᱚ, ᱯᱮᱲᱟ ᱠᱚ ᱞᱟᱜᱟᱜᱼᱟ᱾ ᱦᱳᱭ ᱵᱤᱴᱤ᱾ ᱚ ᱦᱚᱸ᱾ ᱮᱭᱳ, ᱦᱮᱸ᱾ ᱨᱟᱱ ᱠᱟᱹᱴᱤᱡ ᱮᱢ ᱜᱚᱫ ᱟᱹᱧ ᱢᱮᱥᱮ᱾ ᱦᱳᱭ, ᱦᱳᱭ, ᱪᱚᱞᱚ, ᱪᱚᱞᱚ᱾ ᱟᱹᱰᱤ ᱜᱟᱱᱮᱢ ᱨᱚᱲ ᱠᱮᱜᱼᱟ᱾ ᱦᱚᱸ᱾ ᱱᱟᱥᱮᱱᱟᱜ, ᱦᱮᱸ? ᱱᱟᱥᱮᱱᱟᱜ ᱤᱧ ᱠᱚᱭᱚᱜ ᱵᱟᱲᱟ ᱞᱮᱜᱮ ᱦᱟᱯᱮ᱾ ᱦᱮᱸ? ᱚᱠᱚᱭ? ᱟᱢ ᱫᱚ ᱵᱟᱢ ᱴᱷᱤᱠᱟᱹ ᱞᱮᱫᱮᱭᱟ ᱠᱩᱫᱟᱹᱣ ᱞᱮᱫ ᱞᱟᱝ ᱫᱚᱭ? ᱚᱠᱚᱭ? ᱦᱮᱸ? ᱚᱦᱚ, ᱤᱧ ᱵᱟᱵᱟ᱾ ᱛᱚᱵᱮ? ᱟᱞᱟᱝ ᱢᱟ ᱱᱟᱦᱟᱜ ᱩᱛᱛᱚᱨ ᱱᱟᱠᱷᱟ ᱦᱚᱨ ᱛᱮᱞᱟᱝ ᱦᱮᱡ ᱮᱱᱟ᱾ ᱫᱚᱠᱠᱷᱤᱱ ᱱᱟᱠᱷᱟ ᱦᱚᱨ ᱠᱷᱚᱱᱮ ᱠᱩᱫᱟᱹᱣ ᱟᱹᱜᱩ ᱞᱮᱫ ᱞᱟᱝ᱾ ᱚ ᱦᱚᱸ᱾ ᱟᱛᱨᱟ ᱫᱷᱟᱹᱵᱤᱡ ᱮ ᱥᱮᱴᱮᱨ ᱞᱮᱱᱟ᱾ ᱚ ᱦᱚᱸ᱾ ᱟᱫᱚ ᱚᱸᱰᱮ ᱚᱱᱠᱟᱧ ᱱᱚᱝᱠᱟᱧ ᱟᱹᱪᱩᱨᱮᱱ ᱠᱷᱟᱹᱛᱤᱨ ᱥᱮ ᱵᱟᱭ ᱴᱷᱤᱠᱟᱹ ᱞᱮᱫ ᱞᱟᱝᱟ᱾ ᱚ ᱦᱚᱸ᱾ ᱵᱩᱡᱷᱟᱹᱣ ᱠᱮᱜᱼᱟᱢ? ᱛᱚᱵᱮ ᱩᱱᱤ ᱫᱚ ᱤᱧ ᱵᱟᱵᱟ ᱠᱟᱱᱟᱭ? ᱛᱚᱵᱮ? ᱦᱳᱭ, ᱦᱳᱭ, ᱟᱢᱮᱢ ᱞᱟᱹᱭᱮᱜᱼᱟ, ᱚᱠᱚᱭ ᱚᱱᱠᱟ ᱫᱚ ᱦᱚᱭ ᱫᱟᱜ ᱞᱮᱠᱟ ᱫᱚᱭ ᱪᱟᱹᱞᱩ ᱠᱟᱜᱼᱟᱭ ᱵᱟᱝ? ᱯᱩᱨᱟᱹ ᱠᱩᱠᱩᱡ ᱠᱟᱛᱮ? ᱠᱩᱠᱩᱡ ᱟᱛᱮ ᱫᱚ ᱵᱟᱝ᱾ ᱩᱱᱤ ᱫᱚ ᱚᱱᱮ ᱡᱮ ᱟᱢ ᱡᱚᱠᱷᱚᱱ ᱵᱟᱢ ᱩᱰᱩᱠ ᱮᱱᱟ, ᱦᱮᱸ? ᱚᱱᱮ ᱩᱱ ᱡᱚᱠᱷᱟᱜ ᱨᱮᱜᱮ ᱴᱷᱤᱠᱟᱹ ᱠᱟᱜ ᱞᱟᱝᱟ᱾ ᱚ ᱦᱚᱸ, ᱩᱱᱤ ᱫᱚ ᱯᱷᱚᱞᱳ ᱟᱠᱟᱫ ᱞᱟᱝᱟ᱾ ᱵᱩᱡᱷᱟᱹᱣ? ᱦᱮᱸ᱾ ᱚᱱᱟ ᱠᱷᱟᱹᱛᱤᱨ ᱢᱟᱱᱮ ᱥᱮᱴᱮᱨ ᱞᱟᱝᱟ᱾ ᱵᱟᱝᱟ, ᱱᱤᱛ ᱫᱚ ᱵᱟᱭ ᱴᱷᱤᱠᱟᱹ ᱞᱮᱫ ᱞᱟᱝᱟ᱾ ᱵᱟᱭ ᱴᱷᱤᱠᱟᱹ ᱤᱧ ᱦᱟᱱᱮᱧ ᱟᱸᱰᱟᱜ ᱠᱮᱫᱮᱭᱟ ᱥᱮ᱾ ᱤᱱᱟᱹ ᱯᱚᱨᱮ ᱱᱟᱛᱮᱧ ᱦᱮᱡ ᱮᱱ ᱠᱷᱟᱱ ᱟᱡ ᱦᱟᱱᱟ ᱦᱚᱨᱛᱮ ᱪᱮᱫ ᱪᱚᱝ ᱮ ᱪᱟᱞᱟᱣ ᱮᱱᱟᱭ, ᱵᱩᱡᱷᱟᱹᱣ? ᱪᱟᱞᱟᱣ ᱮᱱᱟᱭ᱾ ᱦᱳᱭ᱾ ᱱᱤᱛ ᱩᱛᱟᱹᱨ ᱠᱟᱹᱴᱤᱡ ᱤᱧ ᱥᱟᱦᱮᱫ ᱠᱟᱜᱼᱟ, ᱵᱟᱠᱚ ᱠᱚᱢ ᱨᱮᱞ ᱜᱟᱹᱰᱤ ᱞᱮᱠᱟ ᱤᱧ ᱦᱚᱧ ᱪᱟᱹᱞᱩ ᱞᱮᱜᱼᱟ᱾ ᱯᱩᱨᱟᱹ ᱨᱮᱞ ᱜᱟᱹᱰᱤ ᱞᱮᱠᱟ᱾ ᱪᱚᱞᱚ ᱱᱟ ᱢᱟᱲᱟᱝ ᱥᱮᱫ ᱞᱟᱝ ᱪᱟᱞᱟᱜᱼᱟ, ᱵᱩᱡᱷᱟᱹᱣ? ᱚᱱᱮ ᱚᱱᱛᱮ ᱨᱮᱫᱚ ᱚᱠᱚᱭ ᱦᱚᱸ ᱵᱟᱹᱱᱩᱜ ᱠᱟᱜ ᱠᱚᱣᱟ᱾ ᱦᱚᱸ, ᱪᱚᱞᱚ, ᱵᱩᱡᱷᱟᱹᱣ? ᱪᱚᱞᱚ᱾ ᱚᱱᱮ ᱚᱱᱛᱮ ᱞᱟᱝ ᱥᱮᱱᱚᱜᱼᱟ, ᱦᱮᱸ? ᱦᱮᱸ᱾ ᱫᱮᱞᱟ, ᱫᱮᱞᱟ᱾ ᱵᱟᱯᱟ᱾ ᱦᱮᱸ, ᱫᱮ ᱵᱟᱵᱟ, ᱟᱢ ᱫᱚ ᱢᱩᱪᱟᱹᱫ ᱪᱟᱵᱟ ᱞᱟᱝ ᱟᱢ᱾ ᱩᱱᱟᱹᱜ ᱯᱟᱣᱟᱨ ᱛᱟᱢ ᱟᱢᱟᱜ᱾ ᱚᱱᱠᱟ ᱠᱩᱠᱩᱡ ᱠᱟᱛᱮ ᱦᱟᱲᱟᱢ ᱦᱚᱲᱮᱢ ᱪᱟᱹᱞᱩ ᱦᱚᱪᱚᱧᱟ᱾ Oh, no! ᱞᱟᱜᱟ ᱞᱟᱜᱟ ᱛᱮ ᱞᱟᱜᱟ ᱥᱟᱵ ᱢᱮ᱾ ᱵᱟᱹᱧ ᱵᱩᱡᱽ ᱫᱟᱢ᱾ ᱦᱮᱞᱳ᱾ ᱟᱹᱰᱤ ᱪᱚᱨᱚᱠ ᱡᱟᱭᱜᱟᱧ ᱟᱹᱜᱩ ᱠᱟᱜ ᱢᱮᱭᱟ᱾ ᱨᱩᱯᱟᱹᱞᱤ, ᱱᱚᱜᱼᱚᱭ ᱱᱚᱣᱟ ᱡᱟᱭᱜᱟ ᱫᱚ ᱵᱩᱡᱷᱟᱹᱣ, ᱛᱚᱨ ᱵᱟᱯᱮᱨ, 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 ᱡᱟᱦᱟᱸᱭ ᱜᱮᱠᱚ ᱦᱤᱡᱩᱜᱼᱟ, ᱵᱟᱠᱚ ᱥᱮᱴᱮᱨ ᱫᱟᱲᱮᱭᱟᱜᱼᱟ ᱱᱚᱰᱮ᱾ ᱵᱟᱠᱚ ᱥᱮᱴᱮᱨ ᱫᱟᱲᱮᱭᱟᱜᱼᱟ ᱥᱮ? ᱢᱟᱱᱮ ᱜᱚᱲᱚᱢ ᱦᱟᱲᱟᱢ, ᱟᱡ ᱵᱟᱵᱟ, ᱟᱡ ᱵᱟᱵᱟᱭᱤᱡ ᱜᱚᱲᱚᱢ ᱦᱟᱲᱟᱢ, ᱩᱱᱤ ᱜᱚᱲᱚᱢ ᱦᱟᱲᱟᱢ ᱨᱮ ᱟᱯᱟᱛ ᱛᱮᱫᱤᱡ ᱜᱚᱲᱚᱢ ᱦᱟᱲᱟᱢ, ᱪᱤᱞᱤ ᱦᱚᱸ ᱵᱟᱠᱚ ᱥᱮᱴᱮᱨ ᱫᱟᱲᱮᱭᱟᱜᱼᱟ᱾ ᱪᱤᱞᱤ ᱦᱚᱸ ᱵᱟᱠᱚ ᱥᱮᱴᱮᱨ ᱫᱟᱲᱮᱭᱟᱜᱼᱟ᱾ ᱡᱟ ᱦᱳ, ᱟᱹᱰᱤ ᱯᱷᱟᱸᱠᱟ ᱡᱟᱭᱜᱟ ᱛᱮᱞᱟᱝ ᱦᱮᱡ ᱮᱱᱟ᱾ ᱱᱚᱛᱮ ᱦᱮᱡ ᱞᱮᱱ ᱢᱮ, ᱱᱚᱛᱮ ᱦᱮᱡ ᱞᱮᱱ ᱢᱮ᱾ ᱱᱚᱣᱟ ᱫᱚ ᱢᱤᱫᱴᱮᱱ ᱱᱚᱝᱠᱟᱱ ᱡᱟᱭᱜᱟ ᱠᱟᱱᱟ, ᱵᱩᱡᱷᱟᱹᱣ? ᱱᱚᱣᱟ ᱫᱚ ᱯᱩᱨᱟᱹ ᱱᱤᱪᱚᱞ ᱡᱟᱭᱜᱟ, ᱵᱩᱡᱷᱟᱹᱣ? ᱱᱚᱰᱮ ᱫᱚ ᱞᱚᱵᱷᱚᱨ ᱠᱚ, ᱫᱩᱞᱟᱹᱲᱤᱭᱟᱹ ᱠᱚ, ᱱᱩᱠᱩ ᱠᱚᱜᱮ ᱠᱚ ᱦᱤᱡᱩᱜᱼᱟ᱾ ᱚ, ᱱᱚᱰᱮ ᱫᱚ ᱞᱚᱵᱷᱚᱨ ᱠᱚᱜᱮ ᱠᱚ ᱦᱤᱡᱩᱜᱼᱟ? ᱦᱳᱭ᱾ ᱟᱢ ᱫᱚ ᱢᱟᱲᱟᱝ ᱛᱮᱢ ᱦᱮᱡ ᱵᱟᱲᱟ ᱞᱮᱱ ᱛᱮ? ᱢᱟᱲᱟᱝ ᱛᱮᱫᱚ ᱵᱟᱝ, ᱠᱩᱠᱢᱩ ᱛᱮ, ᱠᱩᱠᱢᱩ᱾ ᱚᱦᱚ, ᱠᱩᱠᱢᱩ ᱛᱮ? ᱤᱧ ᱫᱩᱧ ᱢᱮᱱᱟ ᱯᱟᱞᱮ ᱤᱧ ᱢᱟᱲᱟᱝ ᱨᱮ ᱟᱨᱦᱚᱸ ᱚᱠᱚᱭ ᱠᱚ᱾ ᱵᱟᱝᱟ, ᱚᱱᱠᱟ ᱠᱚᱫᱚ ᱪᱮᱫᱟᱜ ᱮᱢ ᱵᱷᱟᱹᱵᱤᱭᱮᱜᱼᱟ? ᱚᱦᱚ᱾ ᱵᱩᱡᱷᱟᱹᱣ? ᱦᱮᱸ᱾ ᱢᱟᱱᱮ ᱱᱚᱜᱼᱚ ᱱᱚᱝᱠᱟ ᱱᱤᱪᱚᱞ ᱡᱟᱭᱜᱟ ᱨᱮᱫᱚ ᱢᱤᱫᱴᱮᱱ ᱨᱚᱯᱚᱲ ᱡᱚᱝ ᱠᱟᱹᱴᱤᱡ ᱥᱩᱵᱤᱫᱷᱟ ᱵᱩᱡᱷᱟᱹᱜᱼᱟ᱾ ᱦᱳᱭ᱾ ᱫᱩᱞᱟᱹᱲ ᱫᱩᱯᱞᱟᱹᱲ, ᱫᱩᱞᱟᱹᱲᱤᱭᱟᱹ ᱠᱚᱫᱚ ᱢᱤᱫᱴᱟᱝ ᱡᱟᱦᱟᱸ ᱠᱚᱨᱮ ᱫᱚ ᱵᱟᱝ ᱜᱟᱱᱚᱜᱼᱟ᱾ ᱵᱟᱝ ᱜᱟᱱᱚᱜᱼᱟ ᱥᱮ? ᱟᱯᱮ ᱚᱲᱟᱜ ᱨᱮ ᱮᱱᱮ ᱦᱤᱞᱳᱜ ᱡᱮ ᱚᱱᱮ ᱚᱠᱟ ᱞᱮᱠᱟ ᱚᱥᱩᱵᱤᱫᱷᱟ ᱦᱩᱭᱱᱟ, ᱚᱱᱟ ᱠᱷᱟᱹᱛᱤᱨ ᱢᱟᱱᱮ ᱱᱚᱝᱠᱟᱱ ᱡᱟᱭᱜᱟ ᱨᱮ ᱠᱷᱟᱱ ᱫᱚ ᱚᱱᱟ ᱚᱥᱩᱵᱤᱫᱷᱟ ᱵᱟᱝ᱾ ᱵᱟᱭ ᱦᱩᱭᱩᱜᱼᱟ ᱥᱮ? ᱦᱟᱱᱮ ᱡᱮ ᱯᱩᱭᱞᱩ, ᱦᱮᱸ, ᱩᱱᱤ ᱟᱯᱮ ᱵᱟᱹᱦᱩ, ᱩᱱᱤ ᱡᱮ ᱟᱢ ᱦᱤᱞᱤ ᱪᱮ ᱚᱠᱚᱭᱮᱢ ᱞᱟᱹᱭᱮᱫ ᱛᱟᱦᱮᱸᱫ ᱫᱚ? ᱦᱳᱭ, ᱤᱧ ᱦᱤᱞᱤ᱾ ᱩᱱᱤ, ᱢᱟᱱᱮ ᱩᱱᱤ ᱦᱚᱸ ᱩᱱᱟᱹᱜ ᱵᱟᱹᱧ ᱠᱩᱥᱤ ᱪᱟᱵᱤ ᱛᱟᱫᱮᱭᱟ᱾ ᱪᱮᱫᱟᱜ? ᱢᱟᱱᱮ ᱟᱞᱟᱝ ᱨᱚᱯᱚᱲ ᱡᱚᱠᱷᱚᱱ ᱠᱷᱟᱹᱞᱤ ᱠᱚᱭᱚᱜᱮᱜᱼᱟᱭ ᱵᱩᱡᱷᱟᱹᱣ᱾ ᱠᱚᱭᱚᱜᱮᱜᱼᱟᱭ? ᱚᱱᱟ ᱠᱷᱟᱹᱛᱤᱨ ᱤᱧ ᱩᱱᱤ ᱴᱷᱮᱡ ᱦᱚᱸ ᱵᱮᱥ ᱫᱷᱟᱨᱟ ᱵᱟᱹᱧ ᱵᱩᱡᱷᱟᱹᱣ ᱞᱮᱫᱼᱟ᱾ ᱚ ᱦᱚᱸ᱾ ᱢᱟᱱᱮ ᱡᱟᱦᱟᱸᱭ ᱜᱮ, ᱦᱤᱞᱤ ᱦᱩᱭᱮᱱ, ᱵᱚᱠᱚᱢ ᱠᱚᱲᱟ ᱦᱩᱭᱮᱱ, ᱠᱤ ᱜᱚᱲᱚᱢ ᱦᱟᱲᱟᱢ ᱦᱩᱭᱮᱱ, ᱡᱟᱦᱟᱸᱭ ᱜᱮ ᱦᱩᱭᱮᱱ, ᱦᱚᱲ ᱢᱟᱲᱟᱝ ᱨᱮᱫᱚ ᱫᱩᱞᱟᱹᱲ ᱡᱤᱱᱤᱥᱴᱟ ᱫᱚ ᱵᱟᱝ᱾ ᱦᱳᱭ, ᱚᱱᱟ ᱨᱚᱯᱚᱲ ᱫᱚ ᱵᱟᱭ ᱜᱟᱱᱚᱜᱼᱟ᱾ ᱪᱮᱫ? ᱵᱤᱴᱤ! ᱮᱭ, ᱳ ᱵᱤᱴᱤ! ᱚᱠᱚᱭ ᱠᱚ ᱦᱩᱨᱤᱭᱮᱫᱼᱟ? ᱚᱠᱚᱭ ᱠᱚ ᱦᱩᱨᱤᱭᱮᱫ ᱛᱟᱦᱮᱸ? ᱛᱷᱤᱨ ᱠᱚᱜ ᱢᱮ, ᱛᱷᱤᱨ ᱠᱚᱜ ᱢᱮ᱾ ᱛᱷᱤᱨ ᱠᱟᱱᱟ᱾ ᱮ ᱵᱤᱴᱤ! ᱮᱭ, ᱳ ᱵᱤᱴᱤ! ᱱᱚᱣᱟ ᱟᱲᱟᱝ ᱢᱟ ᱟᱸᱡᱚᱢ ᱟᱸᱡᱚᱢ ᱤᱧ ᱵᱩᱡᱷᱟᱹᱣ᱾ ᱤᱧ ᱦᱚᱸᱛᱚ ᱟᱸᱡᱚᱢ ᱟᱸᱡᱚᱢ ᱜᱤᱧ ᱵᱩᱡᱷᱟᱹᱣᱮᱫᱼᱟ᱾ ᱚᱠᱚᱭ ᱦᱚᱦᱚᱭᱮᱫ ᱛᱮ? ᱚᱠᱚᱭ ᱠᱚ ᱯᱟᱱᱛᱮ ᱠᱟᱱᱟ ᱥᱮ? ᱚᱠᱚᱭ ᱠᱚ ᱯᱟᱱᱛᱮ ᱠᱟᱱᱟ? ᱦᱟᱯᱮ, ᱦᱟᱯᱮ᱾ ᱡᱟᱦᱟᱱᱟᱜ ᱜᱮ ᱪᱤᱠᱟᱹ ᱜᱚᱫ ᱠᱟᱜ, ᱩᱱ ᱯᱟᱸᱡᱟ ᱯᱟᱸᱡᱟ ᱛᱮ ᱯᱟᱸᱡᱟ ᱧᱟᱢᱤᱧ᱾ ᱱᱚᱛᱮ ᱨᱮ ᱠᱟᱹᱴᱤᱡ ᱨᱟᱪᱟ ᱛᱚᱨᱟ ᱜᱚᱫ ᱟᱢ ᱞᱮᱜᱮ, ᱤᱱᱟᱹ ᱯᱚᱨᱮᱧ ᱧᱮᱞ᱾ ᱦᱮᱸ᱾ ᱨᱟᱪᱟ ᱧᱚᱜ ᱟᱢ ᱞᱮᱜᱮ᱾ ᱠᱩᱞᱤ ᱢᱮᱥᱮ, ᱠᱩᱞᱤ ᱢᱮᱥᱮ᱾ ᱱᱚᱰᱮᱢ ᱛᱤᱸᱜᱩ ᱟᱠᱟᱱᱟ ᱵᱟᱝ? ᱫᱟᱹᱲ ᱫᱟᱹᱲ ᱛᱮ ᱞᱟᱹᱭᱟᱢ ᱠᱟᱱᱟ, ᱯᱷᱟᱢᱰᱚᱨ ᱨᱟᱹᱯᱩᱫ ᱛᱟᱢᱟ ᱞᱟᱝ ᱡᱟᱸᱜᱟ ᱠᱚᱧ ᱞᱟᱹᱭᱟᱢ ᱠᱟᱱᱟ᱾ ᱦᱮᱸ? ᱦᱟᱱᱛᱮ ᱢᱤᱫᱴᱮᱱ ᱞᱟᱡᱟᱣ ᱵᱟᱢ ᱵᱩᱡᱷᱟᱹᱣ, ᱚᱱᱟ ᱞᱟᱴᱟᱢ ᱟᱹᱜᱩ ᱠᱟᱫᱮᱭᱟᱢ ᱥᱮ? ᱞᱟᱜᱟ ᱞᱟᱜᱟ ᱛᱮᱞᱟᱝ ᱞᱟᱜᱟ ᱥᱟᱵ᱾ ᱚᱸᱰᱮ ᱜᱮ ᱛᱤᱸᱜᱩᱱ ᱵᱤᱱ᱾ ᱛᱩᱧ ᱟᱞᱟᱝᱟᱭ, ᱛᱩᱧ ᱟᱞᱟᱝᱟᱭ ᱦᱟᱸᱜ, ᱦᱟᱯᱮ ᱛᱤᱸᱜᱩ ᱧᱚᱜ ᱞᱮᱱ ᱜᱮᱞᱟᱝ᱾ ᱛᱩᱭ ᱡᱮ ᱟᱜ ᱥᱟᱨ ᱠᱚᱭ ᱟᱹᱜᱩ ᱠᱟᱜᱼᱟ ᱪᱮᱫ ᱪᱚ᱾ ᱮ ᱵᱟᱪᱪᱟ, ᱪᱮᱫ ᱭᱟ? ᱪᱮᱫ ᱭᱟ, ᱤᱧ ᱦᱚᱯᱚᱱ ᱟᱹᱜᱩ ᱠᱟᱛᱮ ᱦᱚᱸ ᱚᱱᱠᱟᱢ ᱫᱩᱥ ᱭᱟ? ᱦᱮᱸ? ᱟᱢᱟᱜ ᱚᱲᱟᱜ ᱨᱮᱢ ᱛᱟᱦᱮᱸ ᱠᱟᱱᱟ? ᱦᱮᱸ? ᱜᱚᱴᱟᱢ ᱫᱩᱥ ᱦᱚᱪᱚᱧᱟ ᱥᱮ? ᱯᱟᱨᱪᱟ ᱥᱮ? ᱢᱤᱫ ᱠᱤᱞᱳ ᱠᱷᱟᱱ ᱫᱚ ᱤᱭᱟᱹ ᱢᱮ, ᱦᱮᱸ? ᱦᱮᱸ? ᱦᱟᱯᱮ, ᱟᱞᱚᱢ ᱚᱠᱟ ᱞᱮᱠᱟ ᱱᱩᱭ ᱪᱷᱳᱴᱟ ᱢᱟᱨᱟ ᱦᱚᱲᱮᱢ ᱵᱷᱟᱹᱵᱤ ᱠᱮᱫᱮᱭᱟ, ᱦᱮᱸ? ᱮ ᱵᱟ, ᱟᱞᱚᱢ ᱫᱟᱞᱮ, ᱡᱟᱶᱟᱭ ᱠᱟᱱ ᱫᱚ᱾ ᱡᱟᱶᱟᱭᱚᱜ ᱠᱟᱱᱟᱢ, ᱱᱚᱝᱠᱟᱢ ᱡᱟᱶᱟᱭᱚᱜ ᱠᱟᱱᱟᱢ, ᱦᱮᱸ? ᱤᱧ ᱫᱚ ᱵᱟᱢ ᱞᱟᱹᱭ ᱫᱟᱲᱮᱭᱟᱫᱤᱧᱟ ᱚᱲᱟᱜ ᱨᱮ, ᱩᱱᱤ ᱦᱚᱯᱚᱱ ᱨᱮᱧ ᱤᱫᱤᱭ ᱛᱟᱢᱟ ᱢᱮᱱᱛᱮ᱾ ᱪᱮᱫ ᱚᱱᱠᱟ ᱠᱩᱢᱵᱽᱲᱩ ᱯᱩᱥᱤ ᱞᱮᱠᱟ ᱪᱟᱞᱟᱣ ᱥᱚᱢᱚᱭ ᱠᱷᱟᱹᱞᱤ ᱥᱟᱵ ᱠᱮᱫᱮᱭᱟᱢ, ᱠᱷᱟᱢᱪᱟᱣ ᱠᱮᱫᱮᱭᱟᱢ, ᱟᱹᱜᱩ ᱠᱮᱫᱮᱭᱟᱢ᱾ ᱞᱟᱹᱭ ᱞᱮᱠᱷᱟᱱ ᱢᱟ ᱠᱷᱟᱹᱞᱤᱢ ᱟᱲᱟᱜ ᱠᱤᱞᱤᱧᱟ ᱟᱫᱚ ᱵᱟ᱾ ᱵᱤᱴᱤ ᱞᱟᱹᱭᱟᱢ ᱠᱟᱱᱟ, ᱡᱚᱱᱢᱚ ᱠᱟᱛᱮᱧ ᱦᱟᱨᱟ ᱟᱠᱟᱫ ᱢᱮ, ᱤᱧ ᱪᱮᱛᱟᱱ ᱨᱮ ᱵᱟᱢ ᱨᱚᱲ ᱫᱟ᱾ ᱟᱢ ᱟᱭᱳ ᱵᱟᱹᱱᱩᱜ ᱮᱭᱟ ᱢᱮᱱᱛᱮ ᱪᱮᱫ ᱤᱧ ᱡᱚᱢᱟᱜ ᱧᱩᱣᱟᱜ ᱵᱟᱹᱧ ᱮᱢ ᱠᱟᱜ ᱢᱮ? ᱦᱮᱸ? ᱚᱱᱠᱟᱢ ᱤᱫᱤᱭᱮᱫ ᱛᱤᱧᱟ ᱦᱚᱯᱚᱱ ᱮᱨᱟ, ᱦᱮᱸ? ᱦᱮᱸ, ᱡᱚᱢᱟᱜ ᱧᱩᱣᱟᱜ ᱜᱮᱥᱮᱢ ᱤᱢᱟᱹᱧ ᱠᱟᱱ ᱛᱟᱦᱮᱸᱫ᱾ ᱢᱮᱱᱠᱷᱟᱱ ᱦᱟᱱᱟ ᱫᱚ ᱮᱢ ᱫᱟᱲᱮᱭᱟᱹᱧ ᱠᱟᱱ ᱛᱟᱦᱮᱸᱫ᱾ ᱢᱟᱱᱮ ᱦᱟᱱᱟ ᱫᱚ ᱵᱤᱴᱤ ᱪᱮᱫ ᱠᱚᱢ ᱠᱷᱚᱡᱚᱜ ᱠᱟᱱ ᱛᱟᱦᱮᱸᱫ? ᱵᱟᱢ ᱞᱟᱹᱭ ᱟᱹᱫᱤᱧᱟ? ᱵᱟᱝᱟ, ᱫᱩᱞᱟᱹᱲ, ᱫᱩᱞᱟᱹᱲ᱾ ᱦᱮᱸ? ᱫᱩᱞᱟᱹᱲ ᱫᱚ ᱟᱞᱮ ᱞᱮᱠᱟ ᱢᱟᱱᱮ ᱠᱚᱲᱟ ᱠᱩᱲᱤ ᱫᱩᱞᱟᱹᱲ᱾ ᱟᱯᱮ ᱡᱚᱠᱷᱟᱜ ᱫᱚ, ᱢᱟᱱᱮ ᱟᱯᱮ ᱥᱮᱫᱟᱭᱟᱜ ᱠᱟᱛᱷᱟᱧ ᱞᱟᱹᱭᱟ, ᱟᱯᱮ ᱡᱚᱠᱷᱟᱜ ᱫᱚ ᱫᱩᱞᱟᱹᱲ ᱫᱩᱯᱞᱟᱹᱲ ᱵᱟᱝ ᱛᱟᱦᱮᱸ᱾ ᱯᱟᱹᱛᱭᱟᱹᱜ ᱵᱤᱱ, ᱯᱟᱹᱛᱭᱟᱹᱜ ᱵᱤᱱ᱾ ᱪᱮᱫ ᱫᱩᱞᱟᱹᱲ? ᱟᱞᱮ ᱫᱚ ᱞᱟᱹᱭᱟᱢ ᱠᱟᱱᱟ, ᱚᱠᱚᱭᱤᱧ ᱠᱩᱥᱤᱭᱟᱫᱮ, ᱟᱠᱚ ᱚᱲᱟᱜ ᱦᱚᱲ ᱞᱮ ᱞᱟᱹᱭᱟᱫ ᱠᱚᱣᱟ, ᱞᱮ ᱟᱹᱜᱩᱭᱮᱭᱟ᱾ ᱥᱮᱫᱟᱭ ᱫᱚ ᱦᱟᱴ ᱯᱟᱛᱟ, ᱵᱩᱨᱩ ᱡᱟᱛᱨᱟ, ᱚᱱᱮ ᱚᱱᱟ ᱠᱚᱨᱮ ᱫᱚᱝ ᱞᱟᱜᱽᱬᱮ ᱟᱠᱷᱲᱟ ᱠᱚᱨᱮ ᱜᱮ ᱡᱟᱦᱟᱸ ᱯᱮ ᱨᱚᱯᱚᱲᱟ᱾ ᱯᱷᱩᱱ ᱴᱩᱱ ᱫᱚ ᱵᱟᱝ ᱛᱟᱦᱮᱸ ᱠᱟᱱᱟ᱾ ᱦᱟᱭ ᱦᱟᱞᱚ ᱛᱮ I love you ᱢᱮᱱ ᱫᱚ ᱵᱟᱯᱮ ᱵᱟᱰᱟᱭ ᱛᱟᱦᱮᱸᱫ, ᱯᱟᱹᱛᱭᱟᱹᱜ᱾ ᱟᱭᱳ ᱵᱷᱤᱭᱩ ᱠᱚ, ᱡᱟᱦᱟᱸ ᱵᱷᱤᱭᱩ ᱠᱚ, ᱟᱞᱮ ᱪᱮᱫ ᱮᱢ ᱥᱤᱠᱟᱹᱧ ᱠᱟᱱᱟ ᱚᱱᱟ ᱤᱭᱟᱹ ᱠᱚ, ᱦᱮᱸ? ᱥᱤᱠᱟᱹ ᱫᱚ ᱵᱟᱝᱟ, ᱥᱤᱠᱟᱹ ᱫᱚ ᱵᱟᱝᱟ, ᱚᱱᱟ ᱢᱟᱱᱮ ᱞᱟᱹᱭ ᱤᱧ, ᱢᱟᱱᱮ ᱱᱮᱛᱟᱨ ᱫᱚ ᱟᱞᱮ ᱞᱮ ᱚᱞ ᱯᱟᱲᱦᱟᱣᱮᱱᱟ, ᱠᱚᱞᱮᱡᱽ ᱠᱚᱨᱮ, ᱚᱱᱟ ᱠᱚᱨᱮ ᱤᱝᱞᱤᱥ ᱛᱮ ᱚᱠᱟ ᱞᱮᱠᱟ I love you ᱠᱚᱠᱚ ᱢᱮᱱᱟ, ᱪᱮᱫ ᱠᱚ, ᱚᱱᱟ ᱠᱚᱞᱮ ᱵᱟᱲᱟᱭᱟ, ᱢᱳᱵᱟᱭᱤᱞ ᱛᱮ ᱚᱠᱟ ᱞᱮᱠᱟ ᱦᱟᱭ ᱦᱟᱞᱚ ᱞᱮ ᱞᱟᱹᱭᱟ, ᱦᱳᱣᱟᱴᱥᱚᱯ ᱛᱮᱞᱮ ᱠᱟᱛᱷᱟ ᱞᱮ ᱮᱯᱮᱢᱚᱜᱼᱟ, ᱚᱱᱟ ᱠᱚᱞᱮ ᱵᱟᱲᱟᱭᱟ᱾ ᱟᱯᱮ ᱫᱚ ᱚᱱᱟ ᱫᱚ ᱵᱟᱯᱮ ᱵᱩᱡᱷᱟᱹᱣ ᱫᱟᱲᱮᱭᱟᱜᱼᱟ᱾ ᱡᱟᱦᱟᱸ ᱠᱷᱟᱹᱛᱤᱨ ᱪᱤᱠᱟᱹᱜ ᱠᱟᱱᱟ, ᱟᱞᱮ ᱨᱚᱯᱚᱲ ᱨᱚᱯᱚᱲ ᱛᱮᱞᱮ ᱥᱤᱨᱤᱭᱟᱥᱚᱜ ᱠᱟᱱᱟ, ᱟᱫᱚ ᱧᱮᱯᱮᱞᱚᱜ ᱞᱮ ᱦᱤᱡᱩᱜ ᱠᱟᱱ ᱠᱷᱟᱱ ᱤᱱᱟᱹ ᱧᱮᱯᱮᱞ ᱨᱮᱜᱮ ᱞᱮ ᱩᱴᱷᱟᱹᱣ ᱩᱛᱟᱹᱨᱚᱜ ᱠᱟᱱᱟ᱾ ᱦᱳᱭ᱾ ᱡᱟᱦᱟᱸ ᱪᱮᱫ ᱜᱮᱢ ᱪᱤᱠᱟᱹ ᱠᱮᱫ, ᱠᱤᱱᱛᱩ ᱱᱩᱭ ᱪᱷᱳᱴᱟ ᱦᱟᱲᱟᱢ ᱦᱚᱯᱚᱱ ᱤᱫᱤ ᱫᱚ ᱟᱹᱰᱤ ᱠᱚᱴᱷᱤᱱ ᱜᱚᱫ᱾ ᱮ ᱢᱟᱹᱭ, ᱫᱮᱞᱟ ᱤᱧ ᱥᱟᱞᱟᱜ ᱨᱩᱣᱟᱹᱲ ᱢᱮ, ᱵᱟᱠᱷᱟᱱ ᱫᱚ ᱵᱮᱥ ᱢᱤᱫᱴᱟᱝ ᱠᱟᱛᱷᱟᱧ ᱞᱟᱹᱭᱟ, ᱟᱹᱵᱤᱱ ᱱᱚᱜᱼᱚᱭ ᱵᱤᱱ ᱦᱮᱡ ᱮᱱ ᱫᱚ, ᱢᱤᱫᱴᱟᱝ ᱵᱚᱛᱚᱨ ᱵᱟᱹᱱᱩᱜ ᱛᱟᱹᱵᱤᱱᱟ? ᱟᱹᱵᱤᱱ ᱢᱤᱫᱴᱟᱝ ᱪᱷᱳᱴᱟ ᱜᱮᱭᱟ ᱵᱤᱱ, ᱢᱟᱱᱮ ᱵᱟᱹᱵᱤᱱ ᱫᱟᱹᱲ ᱫᱟᱲᱮᱭᱟᱜ ᱠᱟᱱᱟ, ᱮᱱᱛᱮ ᱩᱱᱟᱹᱜ ᱨᱤᱠᱥ ᱦᱟᱛᱟᱣ ᱠᱟᱛᱮ ᱪᱮᱫᱟᱜ ᱵᱤᱱ ᱦᱮᱡ ᱟᱠᱟᱱᱟ? ᱵᱟᱹᱧ ᱦᱤᱡᱩᱜ, ᱟᱹᱢᱤᱡ ᱦᱚᱯᱚᱱ ᱨᱮᱦᱚᱸ ᱡᱟᱦᱟᱸ ᱛᱤᱥ ᱱᱤᱝᱠᱟᱹ ᱜᱮ ᱟᱺᱜᱤᱨ ᱞᱮᱱᱠᱷᱟᱱ ᱟᱢ ᱦᱚᱸ ᱚᱱᱠᱟ ᱠᱚᱥᱴᱚᱢ ᱵᱩᱡᱷᱟᱹᱣ ᱠᱮᱭᱟᱢ᱾ ᱡᱩᱫᱤ ᱡᱟᱸᱜᱟ ᱦᱚᱸ ᱵᱟᱝ ᱛᱟᱦᱮᱸ ᱞᱮᱱ ᱛᱟᱢ ᱠᱷᱟᱱ ᱥᱚᱦᱚᱨ ᱥᱚᱦᱚᱨ ᱛᱮᱦᱚᱸ ᱞᱟᱹᱭᱟᱢ ᱠᱟᱹᱱᱟᱹᱧ ᱯᱟᱸᱡᱟ ᱥᱮᱴᱮᱨ ᱠᱟᱛᱮ ᱩᱱᱤ᱾ ᱡᱤᱠᱤ ᱡᱤᱠᱤ ᱛᱮ᱾ ᱦᱩᱸ, ᱡᱟᱦᱟᱸ ᱞᱮᱠᱟᱛᱤᱧ ᱞᱟᱹᱭᱟᱢ ᱠᱟᱱᱟ᱾ ᱵᱟᱝᱟ, ᱱᱚᱣᱟ ᱫᱚ ᱦᱟᱹᱛᱤ ᱮᱨᱤᱭᱟ ᱠᱟᱱᱟ, ᱱᱚᱣᱟ ᱵᱩᱡᱷᱟᱹᱣ ᱡᱚᱝᱟᱜ ᱵᱤᱱ, ᱦᱟᱹᱛᱤ ᱮᱨᱤᱭᱟ᱾ ᱦᱳᱭ᱾ ᱢᱟᱱᱮ ᱱᱚᱜᱼᱚᱭ ᱱᱚᱛᱮ ᱠᱷᱚᱱ, ᱦᱟᱹᱛᱤ ᱥᱮ ᱪᱤᱞᱤ ᱩᱱᱤ ᱫᱚ? ᱦᱮᱸ? ᱵᱟᱯᱟ᱾ ᱦᱟᱹᱛᱤ? ᱦᱟᱹᱛᱤ ᱠᱟᱱᱟᱭ᱾ ᱩᱱᱤ, ᱩᱱᱤ, ᱩᱱᱤ᱾ ᱧᱮᱞᱮ ᱵᱤᱱ ᱥᱮ, ᱩᱱᱤ ᱦᱟᱹᱛᱤ ᱠᱟᱱᱟᱭ᱾ ᱞᱚᱞᱚ ᱜᱚᱫ᱾ ᱦᱟᱹᱛᱤ ᱫᱚ ᱤᱧ ᱞᱟᱹᱭᱟᱢ ᱠᱟᱱᱟ, ᱤᱧ ᱤᱫᱤ ᱠᱟᱛᱮ ᱫᱚ ᱫᱟᱹᱲ ᱨᱩᱣᱟᱹᱲ ᱠᱚ ᱞᱟᱹᱭᱟᱢ ᱠᱟᱱᱟ᱾